ᱠᱩᱲᱢᱤ ᱮᱡᱮᱱᱰᱟ ᱤᱫᱤ ᱠᱟᱛᱮ ᱫᱚ ᱟᱵᱚ ᱢᱟᱱᱮ ᱵᱤᱪᱟᱹᱨ ᱫᱚᱨᱠᱟᱨ ᱛᱟᱵᱚᱱᱟ ᱟᱨ ᱞᱟᱦᱟᱜ ᱫᱚᱨᱠᱟᱨ ᱛᱟᱵᱚᱱᱟ᱾ ᱵᱟᱝᱠᱷᱟᱱ ᱫᱚ ᱠᱩᱲᱢᱤ ᱠᱚ ᱡᱟᱦᱟᱸ ᱞᱮᱠᱟ ᱠᱚ ᱯᱮᱥᱟᱨᱮᱜᱼᱟ, ᱛᱮᱦᱮᱧ 23 ᱛᱟᱹᱨᱤᱠᱷ, ᱛᱮᱦᱮᱧ ᱦᱚᱸ ᱚᱵᱷᱤᱥᱮᱠ ᱵᱮᱱᱟᱨᱡᱤ ᱠᱚ ᱜᱷᱮᱨᱟᱣ ᱠᱮᱫᱮᱭᱟ ᱠᱩᱲᱢᱤ ᱦᱚᱨ ᱛᱮ ᱪᱟᱞᱟᱜ ᱦᱚᱨ ᱨᱮ᱾ ᱩᱱᱤ ᱠᱚ ᱜᱷᱮᱨᱟᱣ ᱠᱮᱫᱮᱭᱟ ᱟᱨ ᱩᱱᱠᱩ ᱵᱤᱠᱠᱷᱳᱵᱷ ᱠᱚ ᱫᱮᱠᱷᱟᱣ ᱠᱮᱜᱼᱟ ᱟᱨ ᱟᱠᱚᱣᱟᱜ ᱫᱟᱹᱵᱤ ᱠᱟᱛᱷᱟ ᱠᱚ ᱥᱚᱫᱚᱨ ᱠᱮᱜᱼᱟ᱾ ᱮᱢᱚᱱ ᱪᱮᱫ ᱢᱟᱱᱮ ᱚᱞ ᱛᱚᱞ ᱛᱮ ᱚᱱᱟ ᱫᱟᱹᱵᱤ ᱥᱟᱠᱟᱢ ᱠᱚ ᱮᱢᱟ ᱫᱮᱭᱟ ᱡᱮ ᱠᱩᱲᱢᱤ ᱠᱚᱠᱚ ᱡᱟᱦᱟᱸ CRI report ᱚᱱᱟ ᱡᱮᱱᱚ ᱠᱮᱱᱫᱨᱚᱭ ᱵᱷᱮᱡᱟᱭ ᱢᱟ, ᱱᱚᱝᱠᱟᱱᱟᱜ ᱠᱤᱪᱷᱩ ᱟᱭᱢᱟ ᱨᱤᱯᱳᱨᱴ ᱠᱚ ᱢᱟᱱᱮ ᱵᱷᱮᱡᱟ ᱞᱟᱹᱜᱤᱫ ᱠᱚ ᱢᱮᱛᱟ ᱫᱮᱭᱟ᱾ ᱛᱟᱨ ᱢᱟᱱᱮ ᱱᱚᱰᱮ ᱠᱷᱚᱱ ᱵᱩᱡᱷᱟᱹᱜ ᱠᱟᱱᱟ ᱠᱩᱲᱢᱤ ᱡᱟᱦᱟᱸ ᱞᱮᱠᱟ ᱠᱚ ᱟᱱᱫᱳᱞᱚᱱᱮᱜᱼᱟ, ᱩᱱᱠᱩ ᱯᱨᱚᱛᱛᱮᱠ ᱫᱤᱱ ᱛᱮᱦᱮᱧ ᱨᱟᱡᱽᱡᱚ ᱨᱟᱡᱽᱱᱤᱛᱤ ᱨᱮ ᱢᱤᱫᱴᱟᱝ ᱠᱩᱲᱢᱤ ᱡᱟᱹᱛᱤ ᱠᱚ ᱪᱚᱨᱪᱟ ᱨᱮᱠᱚ ᱦᱮᱡ ᱟᱠᱟᱱᱟ, ᱡᱟᱦᱟᱸ ᱨᱮᱫᱚ ᱢᱟᱛᱨᱚ ᱱᱚᱣᱟ ᱡᱚᱝᱜᱚᱞ ᱢᱚᱦᱚᱞ ᱨᱮ, ᱯᱚᱥᱪᱤᱢ ᱢᱮᱫᱽᱱᱤᱯᱩᱨ ᱨᱮ, ᱡᱷᱟᱲᱜᱨᱟᱢ ᱨᱮ, ᱵᱟᱸᱠᱩᱲᱟ ᱨᱮ ᱟᱨ ᱯᱩᱨᱩᱞᱤᱭᱟᱹ ᱨᱮ, ᱦᱚᱸᱜᱼᱚ ᱱᱚᱣᱟ ᱴᱚᱴᱷᱟ ᱠᱚᱨᱮ ᱜᱮ ᱠᱩᱲᱢᱤ ᱠᱚ ᱢᱮᱱᱟᱜ ᱠᱚᱣᱟ᱾ ᱢᱮᱱᱠᱷᱟᱱ ᱱᱩᱠᱩ ᱜᱮ ᱨᱟᱡᱽᱡᱚ ᱨᱟᱡᱽᱱᱤᱛᱤ ᱨᱮ ᱟᱨ ᱵᱟᱝ ᱛᱮᱦᱮᱧ ᱢᱮᱱ ᱥᱴᱨᱤᱢ ᱢᱤᱰᱤᱭᱟ ᱠᱚᱨᱮ ᱦᱚᱸ ᱱᱩᱠᱩ ᱤᱫᱤ ᱠᱟᱛᱮ ᱟᱞᱳᱪᱚᱱᱟᱜ ᱠᱟᱱᱟ᱾ ᱢᱮᱱᱠᱷᱟᱱ ᱟᱵᱚ ᱟᱹᱫᱤᱵᱟᱹᱥᱤ ᱥᱟᱱᱛᱟᱲ ᱠᱚ, ᱟᱹᱫᱤᱵᱟᱹᱥᱤ ᱠᱚ ᱟᱨ ᱵᱟᱝ ᱥᱟᱱᱛᱟᱲ ᱠᱚᱦᱚᱸ ᱟᱵᱚ ᱩᱱᱟᱹᱜ ᱥᱟᱸᱜᱮ ᱯᱚᱱᱚᱛ ᱨᱮ ᱢᱮᱱᱟᱜ ᱵᱚᱱᱟ, ᱢᱮᱱᱠᱷᱟᱱ ᱟᱵᱚ ᱱᱚᱝᱠᱟᱱᱟᱜ ᱟᱞᱳᱪᱚᱱᱟ ᱨᱮ ᱵᱟᱵᱚᱱ ᱦᱮᱡ ᱫᱟᱲᱮᱭᱟᱜ ᱠᱟᱱᱟ, ᱥᱮ ᱱᱚᱝᱠᱟᱱᱟᱜ ᱟᱞᱳᱪᱚᱱᱟ ᱟᱵᱚ ᱤᱫᱤ ᱠᱟᱛᱮ ᱱᱚᱝᱠᱟᱱᱟᱜ ᱵᱟᱠᱚ ᱟᱞᱳᱪᱚᱱᱟᱭᱮᱫᱼᱟ᱾ ᱨᱤᱡᱮᱱ ᱫᱚ ᱱᱚᱣᱟ ᱠᱟᱱᱟ, ᱠᱟᱨᱚᱱ ᱟᱵᱚᱣᱟᱜ ᱮᱠᱴᱤᱵᱷᱤᱴᱤ ᱵᱟᱹᱱᱩᱜᱼᱟ᱾ ᱟᱵᱚ ᱟᱹᱫᱤᱵᱟᱹᱥᱤ ᱥᱟᱱᱛᱟᱲ ᱠᱚᱣᱟᱜ ᱟᱵᱚᱣᱟᱜ ᱮᱠᱴᱤᱵᱷᱤᱴᱤ ᱵᱟᱹᱱᱩᱜ ᱟᱱᱟ᱾ ᱟᱵᱚ ᱢᱟᱨᱥᱟᱞ ᱛᱟᱨᱟᱥ ᱨᱟᱭ ᱪᱮᱱᱮᱞ ᱯᱟᱦᱴᱟ ᱥᱮᱫ ᱠᱷᱚᱱ ᱟᱨ ᱤᱧ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ ᱟᱨ ᱡᱚᱦᱟᱨ᱾ ᱛᱮᱦᱮᱧ ᱡᱟᱦᱟᱸ ᱥᱟᱛᱟᱢ ᱤᱫᱤ ᱠᱟᱛᱮ ᱵᱚ ᱨᱚᱯᱚᱲᱟ, ᱚᱱᱟ ᱫᱚ ᱦᱩᱭᱩᱜ ᱠᱟᱱ ᱪᱟᱞᱟᱣᱮᱱ ᱡᱟᱦᱟᱸ 22 ᱛᱟᱹᱨᱤᱠᱷ ᱵᱚᱱᱫᱷ, ᱟᱹᱫᱤᱵᱟᱹᱥᱤ ᱥᱮᱸᱜᱮᱞ ᱚᱵᱷᱤᱡᱟᱱᱟᱜ ᱟᱹᱱ ᱟᱹᱭᱩᱨ ᱛᱮ ᱡᱟᱦᱟᱸ ᱵᱚᱱᱫᱷ ᱦᱩᱭᱱᱟ, ᱱᱚᱣᱟ ᱛᱤᱱᱟᱹᱜ ᱴᱟ ᱥᱟᱠᱥᱮᱥ ᱮᱱᱟ ᱥᱮ ᱵᱟᱝᱟ, ᱱᱚᱣᱟ ᱨᱮ ᱛᱤᱱᱟᱹᱜ ᱥᱚᱯᱷᱚᱞ ᱮᱱᱟ ᱥᱮ ᱵᱟᱝᱟ, ᱱᱚᱣᱟ ᱤᱫᱤ ᱠᱟᱛᱮ ᱜᱮ ᱛᱮᱦᱮᱧᱟᱜ ᱵᱚᱱᱫᱷ ᱠᱟᱱᱟ᱾ ᱟᱵᱚ ᱵᱚᱱ ᱵᱟᱰᱟᱭᱟ, ᱡᱟᱦᱟᱸ 22 ᱛᱟᱹᱨᱤᱠᱷ ᱨᱮ ᱵᱚᱱᱫᱷ ᱰᱟᱠᱟᱣ ᱞᱮᱱᱟ ᱟᱹᱫᱤᱵᱟᱹᱥᱤ ᱥᱮᱸᱜᱮᱞ ᱚᱵᱷᱤᱡᱟᱱᱟᱜ ᱟᱹᱱ ᱟᱹᱭᱩᱨ ᱛᱮ, ᱱᱚᱣᱟ ᱨᱮ ᱟᱭᱢᱟ ᱥᱚᱝᱜᱚᱴᱷᱚᱱ ᱠᱚᱜᱮ ᱠᱚ ᱵᱤᱨᱳᱫᱷ ᱞᱮᱫᱼᱟ᱾ ᱡᱟᱦᱟᱸ ᱞᱮᱠᱟ ᱞᱟᱹᱭ ᱛᱚᱨᱟ ᱜᱟᱱᱚᱜᱼᱟ, ᱢᱩᱲᱩᱫ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱤᱧ ᱵᱟᱹᱧ ᱞᱟᱹᱭᱮᱜᱼᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱡᱷᱚᱛᱚ ᱯᱟᱨᱜᱟᱱᱟ ᱜᱮᱠᱚ ᱵᱤᱨᱳᱫᱷ ᱟᱠᱟᱫᱼᱟ, ᱢᱮᱱᱠᱷᱟᱱ ᱠᱤᱪᱷᱩᱜᱟᱱ ᱯᱟᱨᱜᱟᱱᱟ ᱫᱚ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ ᱢᱮᱱᱟᱜ ᱠᱚᱣᱟ ᱡᱟᱦᱟᱸ ᱠᱚᱫᱚ, ᱩᱱᱠᱩ ᱱᱚᱣᱟ ᱵᱚᱱᱫᱷ ᱨᱮᱱᱟᱜ ᱠᱚ ᱵᱤᱨᱳᱫᱷᱤᱛᱟ ᱞᱮᱫᱼᱟ᱾ ᱤᱱᱟᱹ ᱪᱷᱟᱰᱟ ᱦᱚᱸᱠᱚ ᱵᱤᱨᱳᱫᱷᱤᱛᱟ ᱞᱮᱫᱼᱟ ᱠᱩᱲᱢᱤ ᱠᱚ, ᱠᱩᱲᱢᱤ ᱠᱚ ᱟᱨ ᱠᱚ ᱵᱤᱨᱳᱫᱷᱤᱛᱟ ᱞᱮᱫᱼᱟ ᱟᱹᱫᱤᱵᱟᱹᱥᱤ ᱳᱭᱠᱠᱚ ᱢᱚᱧᱪᱚ, ᱡᱟᱦᱟᱸ ᱢᱚᱧᱪᱚ ᱨᱮᱫᱚ ᱟᱭᱢᱟ ᱟᱹᱫᱤᱵᱟᱹᱥᱤ ᱥᱚᱝᱜᱚᱴᱷᱚᱱ ᱠᱚ ᱢᱮᱱᱟᱜᱼᱟ, ᱱᱩᱠᱩ ᱦᱚᱸᱠᱚ ᱵᱤᱨᱳᱫᱷᱤᱛᱟ ᱞᱮᱫᱼᱟ᱾ ᱟᱫᱚ ᱚᱱᱟ ᱡᱟᱦᱟᱸᱭ ᱥᱚᱝᱜᱚᱴᱷᱚᱱ ᱠᱚ ᱢᱮᱱᱟᱜ ᱠᱚᱣᱟ, ᱩᱱᱠᱩ ᱵᱷᱮᱜᱟᱨ ᱵᱷᱮᱜᱟᱨ ᱥᱚᱝᱜᱚᱴᱷᱚᱱ, ᱩᱱᱠᱩ ᱫᱚ ᱵᱟᱠᱚ ᱵᱤᱨᱳᱫᱷᱤᱛᱟ ᱟᱠᱟᱫᱟ᱾ ᱢᱚᱧᱪᱚ ᱯᱟᱦᱴᱟ ᱥᱮᱫ ᱠᱷᱚᱱ ᱢᱤᱫ ᱵᱟᱨ ᱦᱚᱲ ᱢᱤᱫ ᱵᱟᱨ ᱦᱚᱲ ᱚᱱᱟ ᱠᱚ ᱵᱤᱨᱳᱫᱷᱤᱛᱟ ᱠᱟᱜᱼᱟ ᱡᱮ ᱵᱟᱝᱟ, ᱵᱚᱱᱫ ᱟᱞᱮ ᱵᱟᱝᱞᱮ ᱥᱟᱯᱳᱨᱴᱟ, ᱥᱟᱞᱠᱷᱟᱱ ᱫᱚ ᱥᱚᱢᱟᱡᱽ ᱵᱤᱨᱳᱫᱷᱤ, ᱦᱟᱱᱟ ᱵᱤᱨᱳᱫᱷᱤ, ᱱᱚᱣᱟ ᱵᱤᱨᱳᱫᱷᱤ ᱢᱮᱱ ᱠᱟᱛᱮ ᱟᱞᱮ ᱵᱚᱱᱫ ᱵᱟᱝᱞᱮ ᱥᱟᱯᱷᱚᱞ ᱦᱚᱪᱚᱭᱟ, ᱫᱚᱨᱠᱟᱨ ᱦᱩᱭᱩᱜᱼᱟ ᱱᱚᱣᱟ ᱞᱟᱹᱜᱤᱫ ᱛᱮ ᱰᱟᱹᱦᱤ ᱨᱮᱞᱮ ᱟᱬᱜᱚᱱᱟ, ᱱᱚᱝᱠᱟᱱᱟᱜ ᱠᱚ ᱨᱚᱲ ᱟᱠᱟᱫᱟ᱾ ᱤᱱᱟᱹ ᱪᱷᱟᱲᱟ ᱦᱚᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱠᱤᱪᱷᱩ ᱜᱟᱱ ᱯᱟᱨᱜᱟᱱᱟ, ᱱᱩᱠᱩ ᱦᱚᱸ ᱚᱱᱠᱟᱱ ᱥᱮᱢ ᱴᱩ ᱥᱮᱢ ᱠᱚ ᱠᱟᱹᱢᱤ ᱟᱠᱟᱫᱼᱟ᱾ ᱢᱟᱱᱮ ᱯᱩᱨᱟᱹ ᱵᱷᱟᱨᱚᱛ ᱡᱟᱠᱟᱛ, ᱢᱟᱱᱮ ᱠᱤᱪᱷᱩ ᱜᱟᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱠᱤᱪᱷᱩ ᱯᱟᱨᱜᱟᱱᱟ ᱠᱟᱨᱚᱱ ᱛᱮ ᱯᱩᱨᱟᱹ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱜᱮ ᱫᱩᱥᱟᱹᱜ ᱠᱟᱱᱟ ᱥᱮ ᱵᱟᱹᱲᱤᱡ ᱱᱚᱡᱚᱨ ᱨᱮ ᱢᱤᱫᱴᱟᱝ ᱧᱮᱞᱚᱜ ᱠᱟᱱᱟ᱾ ᱩᱱᱠᱩ ᱱᱚᱣᱟ ᱦᱚᱸᱠᱚ ᱞᱟᱹᱭ ᱠᱟᱜᱼᱟ, ᱡᱟᱦᱟᱸᱭ ᱜᱮ ᱩᱱ ᱦᱤᱞᱳᱜ ᱵᱚᱱᱫ ᱨᱮᱠᱚ ᱟᱬᱜᱚᱱᱟ, ᱩᱱᱠᱩ ᱢᱟᱱᱮ ᱫᱟᱞ ᱰᱤᱜᱽᱞᱟᱹᱣ ᱨᱟᱠᱟᱵ ᱠᱚᱣᱟ ᱵᱚᱱ, ᱱᱚᱝᱠᱟᱱᱟᱜ᱾ ᱠᱩᱲᱢᱤ ᱠᱚᱦᱚᱸ ᱠᱚ ᱱᱚᱣᱟ ᱠᱟᱛᱷᱟ ᱠᱚ ᱞᱟᱹᱭ ᱞᱟᱜᱼᱟ ᱡᱮ ᱯᱳᱥᱴ ᱨᱮ, ᱠᱤᱪᱷᱩ ᱠᱤᱪᱷᱩ ᱯᱳᱥᱴ ᱨᱮᱠᱚ ᱢᱟᱱᱮ ᱯᱳᱥᱴ ᱮᱫ ᱛᱟᱦᱮᱱ ᱡᱮ ᱵᱟᱝᱟ, ᱟᱹᱫᱤᱵᱟᱹᱥᱤ ᱥᱮᱸᱜᱮᱞ ᱚᱵᱷᱤᱡᱟᱱ ᱥᱮ ᱡᱟᱦᱟᱸ ᱵᱚᱱᱫ ᱠᱚ ᱰᱟᱠᱟᱣ ᱠᱟᱜᱼᱟ, ᱱᱚᱣᱟ ᱵᱚᱱᱫ ᱫᱚ ᱟᱞᱮ ᱵᱟᱞᱮ ᱢᱟᱱᱟᱣ ᱵᱟᱛᱟᱣᱮᱫᱼᱟ, ᱫᱚᱨᱠᱟᱨ ᱦᱩᱭᱩᱜᱼᱟ ᱯᱷᱤᱞᱰ ᱨᱮ ᱟᱬᱜᱚ ᱠᱟᱛᱮ ᱱᱚᱣᱟ ᱨᱮᱱᱟᱜ ᱟᱞᱮ ᱞᱮ ᱛᱤᱵᱨᱚ ᱵᱤᱨᱳᱫᱷᱤᱛᱟᱭᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱠᱤᱪᱷᱩ ᱜᱟᱱ ᱯᱟᱨᱜᱟᱱᱟ ᱱᱚᱣᱟ ᱞᱟᱹᱜᱤᱫ ᱪᱮᱫ ᱠᱚᱠᱚ ᱪᱤᱠᱟᱹ ᱞᱮᱜᱼᱟ? ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱠᱤᱪᱷᱩ ᱜᱟᱱ ᱯᱟᱨᱜᱟᱱᱟ ᱱᱚᱣᱟ ᱞᱟᱹᱜᱤᱫ ᱛᱮ ᱢᱤᱪᱷᱤᱞ ᱠᱚ ᱩᱰᱩᱠ ᱞᱮᱜᱼᱟ, ᱨᱮᱞᱤ ᱠᱚ ᱩᱰᱩᱠ ᱞᱮᱜᱼᱟ᱾ ᱤᱱᱟᱹ ᱪᱷᱟᱰᱟ ᱠᱟᱛᱮ ᱯᱳᱥᱴᱟᱨᱤᱝ ᱞᱟᱜᱼᱟ ᱠᱚ, ᱯᱩᱞᱤᱥ ᱯᱨᱚᱥᱟᱥᱚᱱ ᱠᱚ ᱵᱟᱰᱟᱭ ᱦᱚᱪᱚ ᱞᱮᱫ ᱠᱚᱣᱟ ᱱᱚᱣᱟ ᱵᱚᱱᱫ ᱫᱚ ᱟᱞᱮ ᱵᱟᱝᱞᱮ ᱥᱚᱢᱚᱨᱛᱷᱚᱱᱮᱜᱼᱟ᱾ ᱢᱟᱱᱮ ᱩᱱᱠᱩ ᱠᱚ ᱵᱟᱰᱟᱭ ᱦᱚᱪᱚ ᱞᱮᱫ ᱠᱚᱣᱟ, ᱵᱟᱥ ᱮᱥᱳᱥᱤᱭᱮᱥᱚᱱ ᱦᱚᱸᱠᱚ ᱵᱟᱲᱟᱭ ᱦᱚᱪᱚ ᱞᱮᱫ ᱠᱚᱣᱟ, ᱵᱟᱝᱟ ᱵᱚᱱᱫ ᱢᱚᱱᱫ ᱪᱮᱫ ᱦᱚᱸ ᱵᱟᱝ ᱦᱩᱭᱩᱜᱼᱟ, ᱟᱯᱮ ᱜᱟᱹᱰᱤ ᱯᱮ ᱩᱰᱩᱠ ᱫᱟᱲᱮᱭᱟᱜᱼᱟ, ᱟᱞᱮ ᱱᱚᱣᱟ ᱵᱚᱱᱫ ᱨᱮ ᱥᱟᱯᱳᱨᱴᱟᱨ ᱢᱟᱱᱮ ᱥᱚᱢᱚᱨᱛᱷᱚᱱ ᱵᱟᱹᱱᱩᱜ ᱞᱮᱭᱟ, ᱱᱚᱣᱟ ᱠᱚ ᱢᱮᱱ ᱟᱠᱟᱫᱟ᱾ ᱱᱤᱭᱟᱹ ᱪᱷᱟᱰᱟ ᱦᱚᱸ ᱩᱱᱠᱩ ᱥᱳᱥᱟᱞ ᱢᱤᱰᱤᱭᱟ ᱨᱮ ᱠᱤᱪᱷᱩ ᱜᱟᱱ ᱯᱟᱨᱜᱟᱱᱟ ᱠᱚ, ᱢᱚᱬᱮ ᱛᱩᱨᱩᱭ ᱜᱚᱴᱟᱝ ᱞᱟᱹᱭ ᱜᱟᱱᱚᱜᱼᱟ, ᱢᱚᱬᱮ ᱛᱩᱨᱩᱭ ᱜᱚᱴᱟᱝ, ᱯᱟᱨᱴᱤᱠᱩᱞᱟᱨᱞᱤ ᱩᱱᱠᱩ ᱢᱚᱬᱮ ᱛᱩᱨᱩᱭ ᱜᱚᱴᱟᱝ ᱯᱟᱨᱜᱟᱱᱟ ᱵᱟᱵᱟ ᱠᱚ, ᱩᱱᱠᱩ ᱥᱳᱥᱟᱞ ᱢᱤᱰᱤᱭᱟ ᱨᱮ ᱦᱮᱡ ᱠᱟᱛᱮ ᱥᱟᱝᱵᱟᱫᱤᱠ ᱥᱟᱢᱟᱝ ᱨᱮ ᱟᱨ ᱵᱟᱝ ᱡᱟᱦᱟᱸᱭ ᱟᱵᱚᱨᱮᱱ ᱤᱭᱩᱴᱩᱵᱟᱨ ᱠᱚ ᱢᱮᱱᱟᱜ ᱠᱚᱣᱟ ᱩᱱᱠᱩ ᱠᱚ ᱥᱟᱢᱟᱝ ᱨᱮ ᱟᱨ ᱥᱳᱥᱟᱞ ᱢᱤᱰᱤᱭᱟ ᱨᱮ ᱡᱟᱦᱟᱸ ᱯᱷᱮᱥᱵᱩᱠ ᱠᱚᱨᱮ, ᱚᱸᱰᱮ ᱦᱚᱸᱠᱚ ᱞᱟᱹᱭᱮᱜᱼᱟ ᱡᱮ ᱵᱟᱝᱟ, ᱱᱚᱣᱟ ᱟᱹᱫᱤᱵᱟᱹᱥᱤ ᱥᱮᱸᱜᱮᱞ ᱚᱵᱷᱤᱡᱟᱱᱟᱜ ᱡᱟᱦᱟᱸ ᱵᱚᱱᱫ, ᱱᱚᱣᱟ ᱫᱚ ᱟᱞᱮ ᱵᱟᱝᱞᱮ ᱥᱚᱢᱚᱨᱛᱷᱚᱱᱮᱜᱼᱟ᱾ ᱟᱨ ᱱᱚᱣᱟ ᱨᱮᱱᱟᱜ ᱫᱚ ᱫᱚᱨᱠᱟᱨ ᱦᱩᱭᱩᱜᱼᱟ, ᱢᱟᱱᱮ ᱯᱷᱤᱞᱰ ᱨᱮ ᱟᱬᱜᱚ ᱠᱟᱛᱮ ᱱᱚᱣᱟ ᱨᱮᱱᱟᱜ ᱟᱞᱮ ᱛᱤᱵᱨᱚ ᱵᱤᱨᱳᱫᱷᱤᱛᱟᱭᱟᱞᱮ, ᱱᱚᱣᱟ ᱠᱚ ᱞᱟᱹᱭ ᱞᱮᱜᱼᱟ᱾ ᱟᱨ ᱚᱱᱠᱟᱜᱮ ᱠᱩᱲᱢᱤ ᱠᱚᱦᱚᱸ ᱩᱱᱠᱩ ᱠᱚ ᱵᱤᱨᱳᱫᱷᱤᱛᱟ ᱞᱮᱜᱼᱟ, ᱟᱹᱫᱤᱵᱟᱹᱥᱤ ᱳᱭᱠᱠᱚ ᱢᱚᱧᱪᱚ ᱠᱷᱚᱱ ᱦᱚᱸ᱾ ᱢᱮᱱᱠᱷᱟᱱ ᱱᱚᱣᱟ ᱧᱮᱞᱮᱱᱟ, ᱱᱚᱣᱟ ᱡᱟᱦᱟᱸ ᱞᱮᱠᱟᱱᱟᱜ ᱩᱥᱠᱟᱱᱤᱢᱩᱞᱚᱠ ᱠᱟᱛᱷᱟ ᱠᱟᱱᱟ, ᱡᱟᱦᱟᱸ ᱫᱚ ᱩᱥᱠᱟᱱᱤᱢᱩᱞᱚᱠ ᱫᱚ ᱱᱚᱣᱟ ᱠᱟᱱᱟ, ᱡᱟᱦᱟᱸ ᱫᱚ ᱛᱮᱦᱮᱧ ᱫᱟᱞ ᱫᱟᱯᱟᱞ, ᱡᱟᱦᱟᱸᱭ ᱥᱚᱝᱜᱚᱴᱷᱚᱱ ᱜᱮ ᱦᱩᱭᱮᱱ, ᱫᱟᱞ ᱫᱟᱯᱟᱞ, ᱢᱟᱱᱮ ᱛᱟᱯᱟᱢ, ᱱᱚᱣᱟ ᱠᱚᱫᱚ ᱢᱤᱫᱴᱟᱝ ᱥᱚᱝᱵᱤᱫᱷᱟᱱ ᱟᱭᱤᱱ ᱠᱟᱹᱱᱩᱱ ᱠᱷᱤᱞᱟᱯ ᱠᱟᱱᱟ, ᱱᱚᱣᱟ ᱠᱚᱫᱚ ᱵᱟᱹᱲᱤᱡ ᱠᱟᱹᱢᱤ ᱠᱟᱱᱟ᱾ ᱚᱱᱟ ᱞᱮᱠᱟᱛᱮ ᱱᱚᱣᱟ ᱠᱚᱫᱚ ᱵᱟᱹᱲᱤᱡ ᱠᱟᱹᱢᱤ ᱠᱟᱱᱟ᱾ ᱟᱨ ᱱᱚᱣᱟ ᱵᱟᱹᱲᱤᱡ ᱠᱟᱹᱢᱤ ᱨᱮ ᱦᱚᱭᱛᱚ ᱡᱚᱱᱚᱥᱟᱫᱷᱟᱨᱚᱱ, ᱡᱟᱦᱟᱸᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱢᱤᱫᱴᱟᱝ ᱥᱚᱝᱜᱚᱴᱷᱚᱱ ᱠᱟᱱᱟ, ᱚᱱᱟ ᱪᱷᱟᱰᱟ ᱦᱚᱸ ᱥᱚᱢᱟᱡᱽ, ᱥᱟᱱᱛᱟᱞ ᱥᱚᱢᱟᱡᱽ ᱵᱟᱭ ᱜᱚᱲᱚ ᱟᱫᱮᱭᱟ᱾ ᱚᱱᱟ ᱠᱟᱨᱚᱱ ᱛᱮᱜᱮ ᱩᱱᱠᱩ ᱚᱱᱠᱟᱱᱟᱜ ᱵᱟᱝ ᱠᱚ ᱠᱚᱨᱟᱣ ᱞᱮᱜᱼᱟ᱾ ᱦᱚᱭᱛᱚ ᱠᱤᱪᱷᱩ ᱜᱟᱱ ᱡᱟᱭᱜᱟ ᱠᱚᱨᱮ ᱩᱱᱠᱩ ᱠᱚ ᱪᱟᱞᱟᱣ ᱞᱮᱱᱟ, ᱢᱤᱫ ᱵᱟᱨ ᱦᱚᱲ, ᱢᱚᱬᱮ ᱦᱚᱲ, ᱛᱩᱨᱩᱭ ᱦᱚᱲ ᱱᱚᱝᱠᱟ ᱠᱚ ᱪᱟᱞᱟᱣ ᱞᱮᱱᱟ ᱵᱤᱥᱨᱤᱝᱠᱷᱚᱞᱟ ᱥᱨᱤᱥᱴᱤ ᱞᱟᱹᱜᱤᱫ, ᱢᱮᱱᱠᱷᱟᱱ ᱚᱸᱰᱮ ᱵᱟᱝ ᱦᱩᱭ ᱟᱠᱟᱱᱟ ᱥᱮ ᱚᱱᱠᱟᱱᱟᱜ ᱵᱤᱥᱨᱤᱝᱠᱷᱚᱞᱟ ᱵᱟᱝ ᱥᱨᱤᱥᱴᱤ ᱟᱠᱟᱱᱟ᱾ ᱟᱨ ᱱᱚᱣᱟ ᱜᱮ ᱟᱵᱚ ᱵᱚᱱ ᱠᱷᱚᱡᱚᱜ ᱠᱟᱱ ᱛᱟᱦᱮᱸᱫ, ᱡᱟᱦᱟᱸ ᱞᱮᱠᱟᱛᱮ ᱵᱟᱝ ᱦᱩᱭᱩᱜ ᱢᱟ, ᱵᱟᱝ ᱦᱩᱭ ᱜᱮ ᱱᱟᱯᱟᱭ ᱠᱟᱱᱟ᱾ ᱡᱩᱫᱤ ᱦᱩᱭ ᱞᱮᱱᱠᱷᱟᱱ ᱛᱚᱵᱮ ᱠᱷᱟᱱ ᱚᱱᱟ ᱫᱚ ᱵᱟᱱᱟᱨ ᱯᱟᱦᱴᱟ ᱥᱮᱫ ᱜᱮ ᱠᱷᱚᱛᱤ ᱠᱚᱜᱼᱟ ᱱᱚᱣᱟ ᱤᱭᱟᱹ ᱤᱫᱤ ᱠᱟᱛᱮ᱾ ᱟᱫᱚ ᱱᱤᱛᱚᱜ ᱵᱚᱱ ᱞᱟᱹᱭᱟ ᱵᱚᱱᱫ ᱥᱚᱯᱷᱚᱞ ᱮᱱᱟ ᱥᱮ ᱵᱟᱝ? ᱵᱚᱱᱫ 100% ᱥᱚᱯᱷᱚᱞ ᱮᱱᱟ᱾ ᱠᱟᱨᱚᱱ ᱠᱤᱪᱷᱩ ᱜᱟᱱ ᱯᱟᱨᱜᱟᱱᱟ ᱱᱤᱛᱚᱜ ᱦᱚᱸ ᱠᱤᱪᱷᱩ ᱠᱤᱪᱷᱩ ᱜᱟᱱ ᱢᱮᱱᱟᱜ ᱠᱚᱣᱟ ᱱᱚᱝᱠᱟᱱ ᱠᱚ ᱦᱚᱲ, ᱡᱟᱦᱟᱸᱭ ᱠᱚᱫᱚ ᱩᱱᱠᱩ ᱠᱚ ᱞᱟᱹᱭᱟ ᱡᱮ ᱵᱟᱝᱟ ᱵᱚᱱᱫ ᱚᱱᱮ 1 ᱜᱷᱚᱱᱴᱟ 2 ᱜᱷᱚᱱᱴᱟ ᱛᱮᱜᱮ ᱩᱱᱠᱩ ᱠᱚ ᱨᱟᱠᱟᱵ ᱠᱮᱜᱼᱟ, ᱵᱚᱱᱫ ᱵᱟᱝ ᱥᱚᱯᱷᱚᱞ ᱞᱮᱱᱟ, ᱵᱟᱝ ᱠᱚ ᱫᱚᱦᱚ ᱫᱟᱲᱮᱭᱟᱫᱟ ᱵᱚᱱᱫ, ᱱᱚᱝᱠᱟᱱᱟᱜ ᱠᱟᱛᱷᱟ ᱦᱚᱸᱠᱚ ᱨᱚᱲᱮᱜᱼᱟ᱾ ᱟᱫᱚ ᱱᱚᱣᱟ ᱠᱟᱛᱷᱟ ᱨᱮᱫᱚ ᱱᱚᱣᱟ ᱵᱚᱱ ᱵᱩᱡᱷᱟᱹᱣᱟ ᱡᱮ ᱵᱚᱱᱫ ᱵᱟᱝ ᱥᱚᱯᱷᱚᱞ ᱞᱮᱱᱟ, ᱢᱮᱱᱠᱷᱟᱱ ᱵᱚᱱᱫ ᱫᱚ ᱥᱚᱯᱷᱚᱞ ᱟᱠᱟᱱᱟ᱾ ᱠᱟᱨᱚᱱ ᱫᱚ ᱱᱚᱣᱟ ᱠᱟᱱᱟ, ᱛᱮᱦᱮᱧ ᱵᱚᱱᱫ ᱥᱚᱯᱷᱚᱞ ᱨᱮᱱᱟᱜ ᱟᱭᱢᱟ, ᱢᱟᱱᱮ ᱡᱟᱦᱟᱸ, ᱢᱟᱱᱮ ᱯᱩᱨᱟᱹᱣ ᱮᱱᱟ, ᱡᱟᱦᱟᱸ ᱧᱮᱞ ᱮᱱᱟ, ᱱᱚᱣᱟ ᱠᱚᱫᱚ ᱦᱩᱭᱩᱜ ᱠᱟᱱᱟ ᱵᱚᱱᱫ ᱥᱚᱯᱷᱚᱞ ᱮᱱᱟ ᱱᱚᱣᱟ ᱠᱟᱨᱚᱱ ᱛᱮᱧ ᱞᱟᱹᱭᱟ, ᱛᱮᱦᱮᱧ ᱨᱟᱡᱽᱡᱚ ᱨᱟᱡᱽᱱᱳᱭᱛᱤᱠ ᱨᱮ ᱥᱮ ᱱᱚᱣᱟ ᱟᱵᱚ ᱵᱚᱱ ᱵᱟᱲᱟᱭᱟ ᱱᱚᱣᱟ ᱫᱤᱥᱚᱢ ᱥᱮ ᱨᱟᱡᱽᱡᱚ ᱡᱷᱚᱛᱚ ᱜᱮ ᱟᱵᱚ ᱱᱚᱣᱟ ᱨᱟᱡᱽᱱᱳᱭᱛᱤᱠ ᱛᱟᱞᱟᱛᱮ ᱪᱟᱞᱟᱜ ᱠᱟᱱᱟ, ᱡᱟᱦᱟᱸ ᱠᱚᱫᱚ ᱟᱵᱚᱨᱮᱱ ᱵᱤᱵᱷᱤᱱᱱᱚ ᱯᱟᱨᱴᱤ ᱠᱚ ᱢᱮᱱᱟᱜ ᱠᱚᱣᱟ, ᱡᱟᱦᱟᱸ ᱞᱮᱠᱟ TMC party, BJP, CPM, Congress, ᱟᱨᱦᱚᱸ ᱟᱭᱢᱟ ᱯᱟᱨᱴᱤ ᱠᱚ ᱢᱮᱱᱟᱜ ᱠᱚᱣᱟ᱾ ᱱᱩᱠᱩ ᱯᱟᱨᱴᱤ ᱠᱚ ᱪᱟᱞᱟᱣᱮᱫᱼᱟ ᱱᱚᱣᱟ ᱟᱵᱚᱣᱟᱜ ᱫᱤᱥᱚᱢ᱾ ᱟᱫᱚ ᱱᱚᱣᱟ ᱨᱮᱦᱚᱸ ᱱᱩᱠᱩᱣᱟᱜ ᱵᱟᱛᱟᱵᱚᱨᱚᱱ ᱛᱮᱭᱟᱨ ᱟᱠᱟᱱᱟ, ᱵᱟᱝᱟ ᱠᱩᱲᱢᱤ ᱠᱚ ᱡᱟᱦᱟᱸ ᱠᱚ ST ᱮᱫ ᱠᱚᱣᱟ ᱥᱮ ᱠᱚ ST ᱞᱟᱹᱜᱤᱫᱚᱜ ᱠᱟᱱᱟ, ᱩᱱᱠᱩ ᱢᱤᱫᱴᱟᱝ ᱱᱤᱛᱚᱜ ᱵᱚᱛᱚᱨ ᱵᱚᱞᱚᱣᱟᱫ ᱠᱚᱣᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱱᱚᱝᱠᱟᱱ ᱢᱤᱫᱴᱟᱝ ᱥᱚᱝᱜᱚᱴᱷᱚᱱ ᱠᱟᱱᱟ ᱡᱟᱦᱟᱸ ᱫᱚ ᱯᱚᱥᱪᱤᱢ ᱵᱟᱝᱞᱟ ᱨᱮᱱᱟᱜ ᱟᱹᱰᱤ ᱥᱟᱸᱜᱮ ᱡᱮᱞᱟ ᱠᱚ, ᱡᱟᱦᱟᱸ ᱞᱮᱠᱟ ᱱᱚᱰᱮ ᱡᱷᱟᱲᱜᱨᱟᱢ, ᱯᱚᱥᱪᱤᱢ ᱢᱮᱫᱽᱱᱤᱯᱩᱨ, ᱵᱟᱸᱠᱩᱲᱟ, ᱯᱩᱨᱩᱞᱤᱭᱟ, ᱵᱤᱨᱵᱷᱩᱢ, ᱯᱩᱨᱵᱚ ᱵᱚᱨᱫᱷᱚᱢᱟᱱ, ᱯᱚᱥᱪᱤᱢ ᱵᱚᱨᱫᱷᱚᱢᱟᱱ, ᱦᱩᱜᱽᱞᱤ, ᱤᱱᱟᱹ ᱛᱟᱭᱚᱢ ᱦᱚᱸ ᱡᱟᱦᱟᱸ ᱩᱛᱛᱚᱨ ᱵᱚᱝᱜᱚ ᱨᱮᱱᱟᱜ ᱡᱟᱦᱟᱸ ᱡᱮᱞᱟ ᱠᱚ ᱢᱮᱱᱟᱜᱼᱟ, ᱡᱚᱞᱯᱟᱭᱜᱩᱲᱤ ᱦᱟᱹᱵᱤᱡ, ᱱᱚᱣᱟ ᱨᱮᱱᱟᱜ ᱯᱨᱚᱵᱷᱟᱵᱽ ᱯᱟᱲᱟᱣ ᱠᱟᱱᱟ ᱥᱮ ᱮᱥᱮᱨ ᱯᱟᱲᱟᱣ ᱠᱟᱱᱟ᱾ ᱟᱨ ᱱᱚᱣᱟ ᱧᱮᱞ ᱠᱟᱛᱮ, ᱱᱚᱣᱟ ᱵᱚᱱᱫ ᱧᱮᱞ ᱠᱟᱛᱮ ᱥᱚᱨᱠᱟᱨᱮ ᱩᱭᱦᱟᱹᱨᱮᱜᱼᱟ ᱡᱮ ᱠᱩᱲᱢᱤ ᱠᱚ ᱱᱤᱛᱚᱜ ᱫᱚ ST ᱛᱮᱦᱚᱸ ᱡᱟᱞᱟ ᱟᱨ ᱵᱟᱝ ST ᱛᱮᱦᱚᱸ ᱠᱩᱲᱢᱤ ᱠᱚᱠᱚ ᱵᱮᱥᱟᱨᱮᱜᱼᱟ᱾ ᱱᱚᱝᱠᱟᱱᱟᱜ ᱡᱟᱭᱜᱟ ᱨᱮ ᱛᱮᱦᱮᱧ ᱥᱚᱨᱠᱟᱨ ᱫᱷᱟᱸᱫᱟ ᱨᱮ ᱦᱮᱡ ᱮᱱᱟᱭ, ᱢᱟᱱᱮ ᱱᱚᱝᱠᱟᱱᱟᱜ ᱫᱷᱟᱸᱫᱟ ᱨᱮ ᱧᱩᱨ ᱮᱱᱟᱭ᱾ ᱡᱟᱦᱟᱸ ᱞᱮᱠᱟ ᱠᱞᱤᱭᱟᱨ ᱥᱟᱦᱚᱥ ᱠᱟᱛᱮ ᱞᱟᱹᱭᱮᱫ ᱛᱟᱦᱮᱱ, ᱵᱟᱝᱟ ᱠᱩᱲᱢᱤ ᱠᱚᱧ ST ᱠᱚᱣᱟ, ᱡᱟᱦᱟᱸ ᱛᱤᱱᱟᱹᱜ ᱨᱟᱹᱥᱠᱟᱹ ᱟᱛᱮ ᱞᱮ ᱞᱟᱹᱭᱮᱫ ᱛᱟᱦᱮᱸᱱ, ᱠᱟᱨᱚᱱ ᱟᱵᱚ ᱵᱷᱤᱛᱤᱨ ᱨᱮ ᱚᱱᱠᱟᱱᱟᱜ ᱢᱟᱨᱟᱝ ᱟᱱᱫᱳᱞᱚᱱ ᱵᱟᱝ ᱵᱚᱱ ᱩᱫᱩᱜ ᱫᱟᱲᱮᱭᱟᱜ ᱠᱟᱱ ᱛᱟᱦᱮᱸᱱ᱾ ᱱᱚᱣᱟ ᱠᱟᱨᱚᱱ ᱛᱮᱜᱮ ᱩᱱᱤ ᱢᱚᱢᱚᱛᱟ ᱥᱚᱨᱠᱟᱨ ᱦᱚᱸ ᱩᱱᱤ ᱢᱟᱱᱮ ᱠᱩᱲᱢᱤ ᱠᱚ ST ᱞᱟᱹᱜᱤᱫ ᱮ ᱨᱤᱠᱟᱹᱭᱮᱫ ᱛᱟᱦᱮᱸᱱ, ᱢᱮᱱᱠᱷᱟᱱ ᱩᱱᱤ ᱡᱚᱠᱷᱚᱱᱮ ᱧᱮᱞ ᱠᱮᱜᱼᱟ ᱡᱮ ᱱᱚᱝᱠᱟᱱᱟᱜ ᱠᱟᱱᱟ, ᱡᱮ ᱟᱹᱫᱤᱵᱟᱹᱥᱤ ᱠᱚᱦᱚᱸ ᱱᱤᱛᱚᱜ ᱠᱚ ᱟᱹᱫᱤᱵᱟᱹᱥᱤ ᱥᱮᱸᱜᱮᱞ ᱚᱵᱷᱤᱡᱟᱱ ᱢᱤᱫᱴᱟᱝ ᱢᱟᱨᱟᱝ ᱤᱭᱟᱹᱭ ᱦᱟᱛᱟᱣ ᱠᱟᱜᱼᱟ, ᱡᱟᱦᱟᱸ ᱞᱮᱠᱟᱛᱮ ᱱᱩᱠᱩ ᱠᱩᱲᱢᱤ ᱠᱚ ST ᱵᱟᱝ ᱜᱟᱱᱚᱜᱼᱟ᱾ ᱠᱟᱨᱚᱱ ᱟᱵᱚ ᱫᱚ ᱠᱩᱲᱢᱤ ᱥᱟᱞᱟᱜ ᱫᱚ ᱞᱟᱹᱲᱦᱟᱹᱭ ᱫᱚ ᱵᱟᱝ ᱠᱟᱱ ᱛᱟᱵᱚᱱᱟ, ᱟᱵᱚᱣᱟᱜ ᱞᱟᱹᱲᱦᱟᱹᱭ ᱫᱚ ᱦᱩᱭᱩᱜ ᱠᱟᱱᱟ ᱥᱚᱨᱠᱟᱨ ᱥᱟᱞᱟᱜ᱾ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱚᱸ ᱡᱟᱦᱟᱸ ᱞᱮᱠᱟ ᱵᱚᱱᱫ ᱠᱚ ᱵᱤᱨᱳᱫᱷᱤᱛᱟ ᱠᱮᱜᱼᱟ, ᱢᱮᱱᱠᱷᱟᱱ ᱵᱤᱨᱳᱫᱷᱤᱛᱟ ᱨᱮᱱᱟᱜ ᱪᱮᱫ ᱦᱚᱸ ᱵᱟᱝ ᱠᱟᱱᱟ᱾ ᱪᱮᱫᱟᱜ ᱥᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱟᱭᱤᱱ ᱠᱟᱹᱱᱩᱱ, ᱢᱟᱱᱮ ᱟᱭᱤᱱ ᱠᱟᱹᱱᱩᱱ ᱡᱩᱫᱤ ᱢᱟᱱᱟᱣ ᱵᱟᱛᱟᱣ ᱠᱷᱟᱱ, ᱛᱚᱵᱮ ᱠᱷᱟᱱ ᱵᱤᱨᱳᱫᱷᱤᱛᱟ ᱨᱮᱱᱟᱜ ᱪᱮᱫ ᱦᱚᱸ ᱵᱟᱝ ᱠᱟᱱᱟ᱾ ᱠᱟᱨᱚᱱ ᱯᱚᱥᱪᱤᱢ ᱵᱟᱝᱞᱟ ᱨᱮᱱᱟᱜ ᱟᱭᱤᱱ ᱠᱟᱹᱱᱩᱱ ᱡᱟᱦᱟᱸ ᱢᱮᱱᱟᱜᱼᱟ, ᱱᱚᱣᱟ ᱯᱩᱨᱟᱹᱯᱩᱨᱤ ᱞᱟᱹᱜᱩᱜ ᱢᱟ, ᱥᱚᱢᱟᱡᱽ ᱨᱮ ᱵᱮᱵᱟᱹᱲᱤᱡ ᱟᱞᱚ ᱦᱩᱭᱩᱜ ᱢᱟ, ᱱᱚᱣᱟ ᱞᱟᱹᱜᱤᱫ ᱜᱮ ᱥᱟᱱᱛᱟᱲ ᱥᱚᱢᱟᱡᱽ ᱨᱮ ᱱᱚᱝᱠᱟᱱᱟᱜ ᱵᱮᱵᱟᱹᱲᱤᱡ ᱜᱷᱚᱴᱚᱱᱟ ᱜᱷᱚᱴᱟᱜ ᱠᱟᱱᱟ, ᱠᱤᱪᱷᱩ ᱱᱚᱢᱩᱱᱟ ᱮᱢ ᱠᱟᱛᱮ ᱡᱮ ᱱᱚᱜᱼᱚ ᱱᱚᱝᱠᱟᱱᱟᱜ ᱜᱷᱚᱴᱚᱱᱟ ᱠᱚ ᱜᱷᱚᱴᱟᱜ ᱠᱟᱱᱟ, ᱱᱚᱣᱟ ᱠᱚ ᱟᱞᱚ ᱜᱷᱚᱴᱟᱜ ᱢᱟ, ᱱᱚᱣᱟ ᱤᱫᱤ ᱠᱟᱛᱮ ᱜᱮ ᱟᱹᱫᱤᱵᱟᱹᱥᱤ ᱥᱮᱸᱜᱮᱞ ᱚᱵᱷᱤᱡᱟᱱᱟᱜ ᱵᱚᱱᱫ ᱫᱚ ᱠᱟᱱᱟ᱾ ᱟᱨ ᱱᱚᱛᱮ ᱠᱩᱲᱢᱤ ᱠᱚ ᱟᱞᱚ ᱠᱚ ST ᱢᱟ, ᱥᱮ ST ᱵᱟᱝ ᱜᱟᱱᱚᱜᱼᱟ, ᱱᱚᱣᱟ ᱵᱤᱪᱟᱹᱨ, ᱢᱟᱱᱮ ᱵᱤᱪᱟᱹᱨ ᱛᱟᱵᱚᱱ ᱯᱮ, ᱱᱚᱣᱟ ᱤᱫᱤ ᱠᱟᱛᱮ ᱜᱮ ᱵᱤᱱᱟᱹ ᱵᱤᱪᱟᱹᱨ ᱛᱮ ᱠᱩᱲᱢᱤ ᱠᱚ ᱟᱞᱚ ᱯᱮ ST ᱠᱚᱣᱟ, ᱱᱚᱣᱟ ᱞᱟᱹᱜᱤᱫ ᱜᱮ ᱟᱹᱫᱤᱵᱟᱹᱥᱤ ᱥᱮᱸᱜᱮᱞ ᱚᱵᱷᱤᱡᱟᱱᱟᱜ ᱱᱚᱣᱟ ᱵᱚᱱᱫ ᱠᱚᱨᱢᱚᱥᱩᱪᱤ ᱠᱟᱱᱟ᱾ ᱢᱮᱱᱠᱷᱟᱱ ᱦᱚᱸᱜᱼᱚ ᱱᱚᱣᱟ ᱡᱚᱠᱷᱚᱱ ᱱᱚᱣᱟ ᱯᱩᱨᱟᱹ ᱢᱟᱱᱮ ᱯᱚᱥᱪᱤᱢ ᱵᱟᱝᱞᱟ ᱨᱮ ᱵᱤᱥᱛᱟᱨ ᱮᱱᱟ ᱱᱚᱣᱟ ᱟᱱᱫᱳᱞᱚᱱ, ᱡᱟᱦᱟᱸ ᱵᱚᱱᱫ ᱨᱮᱱᱟᱜ ᱠᱚᱨᱢᱚᱥᱩᱪᱤ ᱨᱮᱱᱟᱜ ᱡᱟᱦᱟᱸ ᱵᱚᱱᱫ ᱯᱨᱚᱵᱷᱟᱵᱽ ᱮᱱᱟ ᱯᱚᱥᱪᱤᱢ ᱵᱟᱝᱞᱟ, ᱛᱚᱠᱷᱚᱱ ᱠᱷᱟᱱ ᱜᱮ ᱱᱩᱠᱩ ᱠᱚ ᱵᱩᱡᱷᱟᱹᱣ ᱫᱟᱲᱮᱭᱟᱫᱟ, ᱵᱟᱝᱟ, ᱠᱩᱲᱢᱤᱭᱟᱜ ᱡᱟᱦᱟᱸ ST issue, ST ᱠᱚ ᱞᱟᱹᱜᱤᱫ ᱡᱟᱦᱟᱸ ᱵᱚᱱ ᱞᱟᱹᱭᱮᱜᱼᱟ, ᱱᱩᱠᱩ ᱡᱩᱫᱤ ᱵᱚᱱ ST ᱠᱚᱣᱟ, ᱛᱚᱵᱮ ᱠᱷᱟᱱ ᱫᱚ ᱟᱹᱰᱤ ᱢᱟᱨᱟᱝ ᱟᱵᱚ ᱴᱷᱮᱱ ᱢᱤᱫᱴᱟᱝ ᱨᱟᱡᱽᱱᱳᱭᱛᱤᱠ ᱨᱮᱱᱟᱜ ᱯᱨᱚᱵᱷᱟᱵᱽ ᱯᱟᱲᱟᱣ ᱫᱟᱲᱮᱭᱟᱜᱼᱟ, ᱡᱟᱦᱟᱸ ᱫᱚ ᱵᱷᱳᱴ ᱨᱮᱱᱟᱜ ᱯᱨᱚᱵᱷᱟᱵᱽ ᱯᱟᱲᱟᱣ ᱫᱟᱲᱮᱭᱟᱜᱼᱟ᱾ ᱟᱵᱚ ᱮᱜᱮᱱᱥᱴ ᱨᱮ ᱟᱹᱰᱤ ᱦᱚᱲ ᱜᱮᱠᱚ ᱠᱷᱩᱵᱫᱷᱚᱜᱼᱟ ᱟᱨ ᱵᱟᱝ ᱠᱚ ᱨᱟᱹᱜᱤᱜᱼᱟ ᱟᱹᱰᱤ ᱜᱚᱴᱟᱝ ᱟᱹᱫᱤᱵᱟᱹᱥᱤ ᱜᱮ᱾ ᱢᱮᱱᱠᱷᱟᱱ ᱱᱚᱰᱮ ᱟᱵᱚ ᱵᱚᱱ ᱧᱮᱞᱟ ᱡᱮ ᱱᱚᱰᱮ ᱛᱮᱦᱮᱧ ᱢᱤᱫᱴᱟᱝ ᱥᱚᱝᱜᱚᱴᱷᱚᱱ, ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱫᱟᱨᱟᱭ ᱛᱮ ᱱᱚᱝᱠᱟᱱᱟᱜ ᱦᱩᱭᱮᱱ ᱛᱮ, ᱛᱮᱦᱮᱧ ᱟᱹᱰᱤ ᱜᱚᱴᱟᱝ ᱢᱟᱱᱮ ᱨᱟᱡᱽᱱᱳᱭᱛᱤᱠ ᱵᱤᱥᱞᱮᱥᱚᱠ ᱠᱚ ᱩᱱᱠᱩ ᱦᱚᱸᱠᱚ ᱩᱭᱦᱟᱹᱨᱮᱜᱼᱟ, ᱵᱟᱝᱟ, ᱡᱩᱫᱤ ᱠᱩᱲᱢᱤ ᱠᱚᱠᱚ ᱤᱭᱟᱹᱜᱼᱟ, ᱥᱚᱨᱠᱟᱨᱟᱜ ᱵᱷᱳᱴ ᱜᱮᱫᱚᱜ ᱛᱟᱭᱟ, ᱱᱚᱣᱟ ᱠᱚ ᱩᱭᱦᱟᱹᱨ ᱞᱮᱜᱼᱟ᱾ ᱛᱮᱦᱮᱧ ᱢᱤᱫᱴᱟᱝ ᱥᱚᱝᱜᱚᱴᱷᱚᱱ ᱱᱩᱱ ᱢᱟᱨᱟᱝ ᱮ ᱠᱟᱹᱢᱤ ᱠᱮᱜᱼᱟ, ᱡᱩᱫᱤ ᱟᱨᱦᱚᱸ ᱥᱟᱸᱜᱮ ᱜᱚᱴᱟᱝ ᱥᱚᱝᱜᱚᱴᱷᱚᱱ ᱵᱚᱱ ᱛᱟᱦᱮᱱᱟ, ᱥᱮ ᱥᱟᱸᱜᱮ ᱜᱚᱴᱟᱝ ᱥᱚᱝᱜᱚᱴᱷᱚᱱ ᱢᱤᱫ ᱥᱟᱶ ᱛᱮᱵᱚᱱ ᱠᱟᱹᱢᱤᱭᱟ, ᱛᱚᱵᱮ ᱠᱷᱟᱱ ᱫᱚ ᱟᱹᱰᱤ ᱱᱟᱯᱟᱭᱚᱜᱼᱟ᱾ ᱟᱨ ᱱᱚᱣᱟ ᱥᱚᱨᱠᱟᱨ ᱴᱷᱮᱱ ᱯᱩᱨᱟᱹ ᱱᱚᱣᱟ ᱯᱚᱥᱪᱤᱢ ᱵᱟᱝᱞᱟ ᱫᱚ ᱪᱮᱫᱟᱜ, ᱯᱚᱥᱪᱤᱢ ᱵᱟᱝᱞᱟ ᱵᱟᱦᱮᱨ ᱦᱚᱸ ᱢᱤᱫᱴᱟᱝ ᱯᱨᱚᱵᱷᱟᱵᱽ ᱵᱚᱱ ᱜᱤᱰᱤ ᱫᱟᱲᱮᱭᱟᱜᱼᱟ᱾ ᱠᱟᱨᱚᱱ ᱱᱚᱣᱟ ᱟᱵᱚ ᱡᱟᱦᱟᱸ ᱟᱹᱫᱤᱵᱟᱹᱥᱤ ᱜᱩᱴ ᱨᱮᱱ ᱟᱵᱚ ᱥᱟᱱᱛᱟᱲ ᱜᱮ ᱟᱵᱚ ᱟᱹᱰᱤ ᱜᱚᱴᱟᱝ ᱥᱴᱮᱴ ᱨᱮ ᱢᱮᱱᱟᱜ ᱵᱚᱱᱟ, ᱵᱮᱝᱜᱚᱞ, ᱵᱤᱦᱟᱨ, ᱩᱲᱤᱥᱥᱟ, ᱡᱷᱟᱲᱠᱷᱚᱸᱰ, ᱟᱥᱟᱢ, ᱥᱟᱱᱟᱢ ᱯᱚᱱᱚᱛ ᱨᱮᱜᱮ ᱟᱵᱚ ᱢᱮᱱᱟᱜ ᱵᱚᱱᱟ᱾ ᱤᱱᱟᱹ ᱪᱷᱟᱰᱟ ᱵᱷᱟᱨᱚᱛ ᱵᱟᱭᱨᱮ ᱠᱚᱨᱮ ᱢᱮᱱᱟᱜ ᱵᱚᱱᱟ᱾ ᱟᱨ ᱢᱤᱫᱴᱟᱝ ᱢᱤᱫ ᱛᱚᱲᱮ ᱥᱩᱛᱟᱹᱢ ᱛᱮ ᱟᱵᱚᱣᱟᱜ, ᱠᱟᱨᱚᱱ ᱟᱵᱚ ᱫᱚ ᱟᱵᱚᱣᱟᱜ ᱯᱟᱹᱨᱥᱤ ᱵᱟᱵᱚᱱ ᱟᱫ ᱟᱠᱟᱜᱼᱟ, ᱟᱵᱚᱣᱟᱜ ᱨᱚᱲ ᱞᱟᱸᱫᱟ ᱵᱟᱵᱚᱱ ᱟᱫ ᱟᱠᱟᱜᱼᱟ, ᱚᱱᱟ ᱡᱚᱱᱱᱚ ᱟᱵᱚ ᱢᱤᱫ ᱛᱚᱲᱮ ᱥᱩᱛᱟᱹᱢ ᱨᱮᱵᱚᱱ ᱛᱚᱞ ᱜᱮᱭᱟ᱾ ᱟᱨ ᱚᱱᱟᱛᱮ ᱱᱚᱣᱟ ᱯᱨᱚᱵᱷᱟᱵᱽ ᱢᱤᱫᱴᱟᱝ ᱨᱟᱡᱽᱡᱚ ᱨᱟᱡᱽᱱᱤᱛᱤᱠ ᱵᱟᱝᱠᱷᱟᱱ ᱫᱤᱥᱚᱢ ᱨᱮᱱᱟᱜ ᱨᱟᱡᱽᱱᱤᱛᱤᱠ ᱨᱮ ᱯᱨᱚᱵᱷᱟᱵᱽ ᱯᱟᱲᱟᱣ ᱫᱟᱲᱮᱭᱟᱜᱼᱟ᱾ ᱱᱚᱣᱟ ᱫᱚ ᱨᱟᱡᱽᱱᱳᱭᱛᱤᱠ ᱢᱟᱱᱮ ᱤᱭᱟᱹ ᱠᱚᱣᱟᱜ, ᱵᱤᱥᱞᱮᱥᱚᱱ ᱠᱚᱣᱟᱜ, ᱡᱟᱦᱟᱸᱭ ᱠᱚ ᱵᱤᱥᱞᱮᱥᱚᱱᱚᱜᱼᱟ, ᱨᱟᱡᱽᱱᱤᱛᱤ ᱤᱫᱤ ᱠᱟᱛᱮ ᱡᱟᱦᱟᱸᱭ ᱠᱚ ᱪᱚᱨᱪᱟᱭᱮᱜᱼᱟ, ᱱᱩᱠᱩ ᱚᱱᱟ ᱡᱤᱱᱤᱥ ᱠᱚ ᱵᱩᱡᱷᱟᱹᱣ ᱫᱟᱲᱮᱭᱟᱜ ᱠᱟᱱᱟ᱾ ᱤᱱᱟᱹ ᱪᱷᱟᱰᱟ ᱦᱚᱸ ᱱᱚᱰᱮ ᱟᱨ ᱢᱤᱫᱴᱟᱝ ᱵᱚᱱ ᱧᱮᱞ ᱠᱮᱜᱼᱟ, ᱛᱮᱦᱮᱧ ᱠᱩᱲᱢᱤ ᱠᱚᱦᱚᱸ ᱥᱟᱞᱠᱷᱟᱱ ᱢᱩᱨᱢᱩ ᱮᱜᱮᱱᱥᱴ ᱨᱮ, ᱥᱟᱞᱠᱷᱟᱱ ᱢᱩᱨᱢᱩ ᱵᱤᱨᱩᱫᱷ ᱨᱮ ᱠᱟᱛᱷᱟ ᱨᱚᱲ ᱠᱚ ᱮᱦᱚᱵ ᱠᱮᱜᱼᱟ᱾ ᱨᱤᱡᱮᱱ ᱫᱚ ᱱᱚᱣᱟ ᱠᱟᱱᱟ, ᱠᱟᱨᱚᱱ ᱥᱟᱞᱠᱷᱟᱱ ᱢᱩᱨᱢᱩ ᱥᱮ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱠᱩᱲᱢᱤ ᱵᱤᱨᱩᱫᱷ ᱨᱮᱫᱚ ᱵᱟᱭ ᱞᱟᱹᱲᱦᱟᱹᱭ ᱠᱟᱫᱟ᱾ ᱠᱩᱲᱢᱤ ᱜᱮ ᱵᱚᱨᱚᱱ ᱠᱚ ᱞᱟᱹᱭᱮᱫ ᱛᱟᱦᱮᱸᱫ ᱡᱮ ᱱᱚᱣᱟ ᱵᱚᱱᱫᱷ ᱞᱮ ᱵᱟᱧᱪᱟᱞᱟ, ᱠᱩᱲᱢᱤ ᱜᱮᱠᱚ ᱞᱟᱹᱭᱮᱫ ᱛᱟᱦᱮᱸᱫ᱾ ᱢᱮᱱᱠᱷᱟᱱ ᱥᱟᱞᱠᱷᱟᱱ ᱢᱩᱨᱢᱩ ᱫᱚ ᱥᱚᱨᱠᱟᱨᱮ ᱵᱟᱲᱟᱭ ᱦᱚᱪᱚᱭᱮ ᱠᱟᱱᱟ, ᱵᱟᱝᱟ, ᱱᱩᱠᱩ ᱡᱩᱫᱤ ᱠᱚ ᱮᱥᱴᱤᱜᱼᱟ, ᱟᱞᱮᱨᱮᱱ ᱟᱹᱫᱤᱵᱟᱹᱥᱤ ᱠᱚ, ᱡᱟᱦᱟᱸᱭ ᱢᱮᱱ ᱮᱥᱴᱤ ᱠᱚ, ᱡᱟᱦᱟᱸᱭ ᱠᱚ ᱢᱮᱱᱟᱜ ᱠᱚᱣᱟ ᱮᱥᱴᱤ ᱠᱚ, ᱱᱩᱠᱩ ᱠᱚᱫᱚ ᱢᱟᱱᱮ ᱜᱩᱡᱩᱜ ᱥᱚᱢᱟᱱ ᱛᱟᱠᱚ᱾ ᱱᱚᱣᱟ ᱠᱟᱨᱚᱱ ᱛᱮ ᱚᱱᱟ ᱵᱤᱪᱟᱹᱨ ᱵᱤᱥᱞᱮᱥᱚᱱ ᱞᱟᱹᱜᱤᱫ ᱵᱟᱨ ᱵᱟᱨᱮ ᱱᱮᱦᱚᱨᱟᱭ ᱠᱟᱱᱟ ᱡᱮ ᱚᱱᱟ ᱵᱤᱪᱟᱹᱨ ᱢᱮ, ᱟᱢ ᱟᱹᱣᱲᱟᱹ ᱛᱮᱜᱮ ᱨᱟᱡᱽᱱᱳᱭᱛᱤᱠ ᱯᱮᱥᱟᱨ ᱛᱮ ᱥᱮ ᱠᱩᱲᱢᱤ ᱠᱚᱣᱟᱜ ᱯᱮᱥᱟᱨ ᱛᱮ ᱟᱢ ᱩᱱᱠᱩ ᱴᱷᱮᱱ ᱚᱱᱟ ᱠᱨᱟᱭᱴᱮᱨᱤᱭᱟ ᱵᱟᱹᱱᱩᱜ ᱨᱮᱦᱚᱸ, ᱮᱥᱴᱤ ᱨᱮᱱᱟᱜ ᱠᱨᱟᱭᱴᱮᱨᱤᱭᱟ ᱵᱟᱹᱱᱩᱜ ᱨᱮᱦᱚᱸ ᱩᱱᱠᱩᱢ ᱮᱥᱴᱤ ᱠᱚᱣᱟ, ᱱᱚᱝᱠᱟ ᱫᱚ ᱟᱞᱚ ᱦᱩᱭᱩᱜ ᱢᱟ, ᱱᱚᱣᱟ ᱡᱚᱱᱱᱮ ᱜᱮ ᱟᱱᱫᱳᱞᱚᱱ ᱫᱚ ᱠᱟᱱᱟ᱾ ᱟᱨ ᱛᱮᱦᱮᱧ ᱟᱨ ᱢᱤᱫᱴᱟᱝ ᱡᱟᱦᱟᱸ ᱟᱱᱫᱳᱞᱚᱱ, ᱡᱟᱦᱟᱸ ᱟᱨ ᱢᱤᱫᱴᱟᱝ ᱰᱤᱢᱟᱱᱰ ᱛᱟᱦᱮᱸ ᱠᱟᱱᱟ, ᱚᱱᱟ ᱫᱚ ᱦᱩᱭᱩᱜ ᱠᱟᱱᱟ ᱟᱹᱫᱤᱵᱟᱹᱥᱤ ᱥᱚᱢᱟᱡᱽ ᱨᱮ ᱡᱟᱦᱟᱸ ᱵᱟᱹᱲᱤᱡ ᱜᱷᱚᱴᱚᱱᱟ ᱠᱚ ᱜᱷᱚᱴᱟᱜ ᱠᱟᱱᱟ, ᱱᱚᱣᱟ ᱠᱚᱨᱮ ᱟᱭᱤᱱ ᱠᱟᱹᱱᱩᱱ ᱞᱟᱹᱜᱩᱜ ᱢᱟ᱾ ᱱᱚᱣᱟ ᱫᱚ ᱡᱷᱚᱛᱚ ᱦᱚᱲᱟᱜ ᱢᱟᱱᱮ ᱥᱚᱢᱚᱨᱛᱷᱚᱱ ᱡᱳᱜᱽᱜᱚ ᱠᱟᱱ ᱜᱮᱭᱟ᱾ ᱢᱮᱱᱠᱷᱟᱱ ᱠᱤᱪᱷᱩ ᱜᱟᱱ ᱯᱟᱨᱜᱟᱱᱟ ᱦᱚᱭᱛᱳ ᱤᱜᱳ ᱛᱮ ᱡᱟᱦᱟᱱᱟᱜ ᱵᱟᱹᱲᱤᱡ, ᱢᱟᱱᱮ ᱱᱚᱝᱠᱟᱱᱟᱜ ᱩᱱᱠᱩᱣᱟᱜ ᱪᱮᱫ ᱡᱮ ᱩᱱᱠᱩᱣᱟᱜ ᱵᱚᱦᱚᱜ ᱨᱮ ᱠᱟᱹᱢᱤ ᱠᱟᱱᱟ ᱚᱠᱚᱭ ᱵᱟᱲᱟᱭ, ᱩᱱᱠᱩᱣᱟᱜ ᱚᱱᱟ ᱵᱟᱹᱲᱤᱡ ᱩᱭᱦᱟᱹᱨ ᱛᱮ ᱦᱚᱭᱛᱳ ᱩᱱᱠᱩ ᱚᱱᱠᱟ ᱠᱚ ᱵᱤᱨᱳᱫᱷᱮᱜᱼᱟ᱾ ᱢᱮᱱᱠᱷᱟᱱ ᱵᱤᱨᱳᱫᱷ ᱨᱮᱱᱟᱜ ᱪᱮᱫ ᱦᱚᱸ ᱵᱟᱝ ᱠᱟᱱᱟ᱾ ᱥᱚᱢᱟᱡᱽ ᱨᱮ ᱥᱟᱱᱟᱢ ᱠᱚᱜᱮ ᱱᱟᱭ ᱱᱟᱯᱟᱭ ᱛᱮᱵᱚᱱ ᱛᱟᱦᱮᱱᱟ᱾ ᱥᱟᱱᱟᱢ ᱥᱚᱝᱜᱚᱴᱷᱚᱱ ᱜᱮ, ᱪᱟᱦᱮ ᱟᱹᱫᱤᱵᱟᱹᱥᱤ ᱥᱮᱸᱜᱮᱞ ᱚᱵᱷᱤᱡᱟᱱ ᱦᱩᱭᱩᱜ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱩᱭᱩᱜ, ᱟᱹᱫᱤᱵᱟᱹᱥᱤ ᱮᱠᱚᱛᱟ ᱢᱚᱧᱪᱚ ᱨᱮᱱ ᱥᱟᱱᱟᱢ ᱛᱤᱱ ᱜᱚᱴᱟᱝ ᱩᱱᱠᱩ ᱢᱚᱧᱪᱚ ᱡᱟᱦᱟᱸᱭ ᱠᱚ ᱢᱮᱱᱟᱜ ᱠᱚᱣᱟ, ᱩᱱᱠᱩ ᱠᱚ ᱦᱩᱭᱩᱜ, ᱥᱟᱱᱟᱢ ᱠᱚ ᱢᱤᱫ ᱥᱟᱶᱛᱮ ᱛᱟᱞᱦᱟᱣ ᱦᱩᱭᱩᱜ ᱛᱟᱵᱚᱱᱟ᱾ ᱟᱨ ᱛᱮᱦᱮᱧ ᱠᱩᱲᱢᱤ ᱵᱤᱨᱩᱫᱽ ᱨᱮ ᱡᱩᱫᱤ ᱟᱵᱚ ᱥᱟᱱᱟᱢ ᱠᱚ ᱢᱤᱫ ᱨᱟᱸᱫᱟ ᱵᱚᱱ ᱮᱢᱟ, ᱢᱤᱫ ᱨᱟᱭ ᱵᱚᱱ ᱮᱢᱟ, ᱢᱤᱫ ᱨᱚᱠᱚᱢ ᱟᱵᱚ ᱦᱩᱞᱥᱟᱹᱭ ᱵᱚᱱ ᱡᱟᱹᱨᱤᱭᱟ, ᱛᱚᱵᱮ ᱠᱷᱟᱱ ᱠᱩᱲᱢᱤ ᱠᱚ ᱵᱟᱠᱚ ᱮᱥᱴᱤ ᱫᱟᱲᱮᱭᱟᱜᱼᱟ᱾ ᱩᱱᱠᱩ ᱢᱟᱱᱮ ᱥᱚᱨᱠᱟᱨ ᱵᱟᱭ ᱮᱥᱴᱤ ᱠᱚᱣᱟ᱾ ᱟᱨ ᱟᱵᱚ ᱫᱚ ᱱᱤᱛᱚᱜ ᱫᱚ ᱟᱵᱚ ᱯᱷᱨᱤ ᱵᱚᱱ ᱟᱲᱟᱜ ᱟᱠᱚ ᱠᱟᱱᱟ᱾ ᱩᱱᱠᱩ ᱠᱩᱲᱢᱤ ᱠᱚ ᱟᱠᱚ ᱠᱚ ᱞᱟᱹᱲᱦᱟᱹᱭᱟ, ᱟᱠᱚ ᱫᱚ ᱟᱠᱚᱣᱟᱜ ᱫᱚᱠᱚ ᱞᱟᱹᱲᱦᱟᱹᱭ ᱜᱮᱭᱟ, ᱱᱚᱣᱟ ᱫᱚ ᱵᱮᱥᱤᱠ ᱡᱤᱱᱤᱥ ᱠᱟᱱᱟ, ᱟᱠᱚᱣᱟᱜ ᱮᱥᱴᱤ ᱞᱟᱹᱜᱤᱫ ᱠᱚ ᱞᱟᱹᱲᱦᱟᱹᱭᱟ᱾ ᱢᱮᱱᱠᱷᱟᱱ ᱟᱵᱚ ᱦᱚᱸ ᱩᱱᱠᱩ ᱠᱚ ᱮᱥᱴᱤ ᱞᱮᱱᱠᱷᱟᱱ ᱟᱵᱚ ᱵᱚᱱ ᱠᱷᱚᱛᱤᱜᱼᱟ᱾ ᱱᱚᱣᱟ ᱚᱠᱟ ᱞᱮᱠᱟ ᱨᱮᱵᱚᱱ ᱠᱷᱚᱛᱤᱜᱼᱟ, ᱚᱠᱟ ᱞᱮᱠᱟ ᱨᱮᱵᱚᱱ ᱠᱷᱚᱛᱤ ᱫᱟᱲᱮᱭᱟᱜᱼᱟ, ᱱᱚᱣᱟ ᱠᱟᱛᱷᱟ ᱟᱵᱚ ᱨᱟᱡᱽᱡᱚ ᱥᱚᱨᱠᱟᱨ ᱟᱨ ᱠᱮᱱᱫᱨᱚ ᱥᱚᱨᱠᱟᱨ ᱵᱚᱱ ᱵᱟᱲᱟᱭ ᱦᱚᱪᱚᱭᱮᱭᱟ᱾ ᱱᱚᱣᱟ ᱞᱟᱹᱜᱤᱫ ᱫᱚ ᱟᱵᱚᱣᱟᱜ ᱚᱱᱠᱟᱱᱟᱜ ᱢᱟᱨᱟᱝ ᱯᱚᱫᱚᱠᱷᱮᱯ ᱵᱟᱝ ᱧᱮᱞᱚᱜ ᱠᱟᱱᱟ᱾ ᱟᱥᱚᱜ ᱟᱹᱧ ᱱᱤᱭᱟᱹ ᱛᱟᱭᱚᱢ ᱦᱚᱭᱛᱚ ᱟᱵᱚ ᱥᱟᱱᱟᱢ ᱟᱹᱫᱤᱵᱟᱹᱥᱤ ᱠᱚ ᱥᱮ ᱟᱹᱫᱤᱵᱟᱹᱥᱤ ᱨᱮᱱᱟᱜ ᱡᱟᱦᱟᱸ ᱥᱚᱝᱜᱚᱴᱷᱚᱱ ᱠᱚ ᱢᱮᱱᱟᱜᱼᱟ, ᱪᱟᱦᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱩᱭᱩᱜ, ᱟᱨ ᱥᱮᱸᱜᱮᱞ ᱚᱵᱷᱤᱡᱟᱱ ᱦᱩᱭᱩᱜ, ᱟᱨᱦᱚᱸ ᱚᱱᱠᱟᱱ ᱡᱟᱦᱟᱸ ᱥᱚᱝᱜᱚᱴᱷᱚᱱ ᱠᱚᱜᱮ ᱢᱮᱱᱟᱜᱼᱟ, ᱥᱟᱱᱟᱢ ᱠᱚ ᱫᱩᱲᱩᱵ ᱢᱤᱫ ᱠᱟᱛᱮ ᱠᱩᱲᱢᱤ ᱮᱡᱮᱱᱰᱟ ᱤᱫᱤ ᱠᱟᱛᱮ ᱫᱚ ᱟᱵᱚ ᱢᱟᱱᱮ ᱵᱤᱪᱟᱹᱨ ᱫᱚᱨᱠᱟᱨ ᱛᱟᱵᱚᱱᱟ ᱟᱨ ᱞᱟᱦᱟᱜ ᱫᱚᱨᱠᱟᱨ ᱛᱟᱵᱚᱱᱟ᱾ ᱵᱟᱝᱠᱷᱟᱱ ᱫᱚ ᱠᱩᱲᱢᱤ ᱠᱚ ᱡᱟᱦᱟᱸ ᱞᱮᱠᱟ ᱠᱚ ᱯᱮᱥᱟᱨᱮᱜᱼᱟ, ᱛᱮᱦᱮᱧ 23 ᱛᱟᱹᱨᱤᱠᱷ, ᱛᱮᱦᱮᱧ ᱦᱚᱸ ᱚᱵᱷᱤᱥᱮᱠ ᱵᱮᱱᱟᱨᱡᱤ ᱠᱚ ᱜᱷᱮᱨᱟᱣ ᱠᱮᱫᱮᱭᱟ ᱠᱩᱲᱢᱤ ᱦᱚᱨ ᱛᱮ ᱪᱟᱞᱟᱜ ᱦᱚᱨ ᱨᱮ᱾ ᱩᱱᱤ ᱠᱚ ᱜᱷᱮᱨᱟᱣ ᱠᱮᱫᱮᱭᱟ ᱟᱨ ᱩᱱᱠᱩ ᱵᱤᱠᱠᱷᱳᱵᱷ ᱠᱚ ᱫᱮᱠᱷᱟᱣ ᱠᱮᱜᱼᱟ ᱟᱨ ᱟᱠᱚᱣᱟᱜ ᱫᱟᱹᱵᱤ ᱠᱟᱛᱷᱟ ᱠᱚ ᱥᱚᱫᱚᱨ ᱠᱮᱜᱼᱟ᱾ ᱮᱢᱚᱱ ᱪᱮᱫ ᱢᱟᱱᱮ ᱚᱞ ᱛᱚᱞ ᱛᱮ ᱚᱱᱟ ᱫᱟᱹᱵᱤ ᱥᱟᱠᱟᱢ ᱠᱚ ᱮᱢᱟ ᱫᱮᱭᱟ ᱡᱮ ᱠᱩᱲᱢᱤ ᱠᱚᱠᱚ ᱡᱟᱦᱟᱸ ᱥᱤᱟᱨᱟᱭ ᱨᱤᱯᱳᱨᱴ, ᱚᱱᱟ ᱡᱮᱱᱚ ᱠᱮᱱᱫᱨᱚᱭ ᱵᱷᱮᱡᱟᱭ ᱢᱟ, ᱱᱚᱝᱠᱟᱱᱟᱜ ᱠᱤᱪᱷᱩ ᱟᱭᱢᱟ ᱨᱤᱯᱳᱨᱴ ᱠᱚ ᱢᱟᱱᱮ ᱵᱷᱮᱡᱟ ᱞᱟᱹᱜᱤᱫ ᱠᱚ ᱢᱮᱛᱟ ᱫᱮᱭᱟ᱾ ᱛᱟᱨ ᱢᱟᱱᱮ ᱱᱚᱰᱮ ᱠᱷᱚᱱ ᱵᱩᱡᱷᱟᱹᱜ ᱠᱟᱱᱟ ᱠᱩᱲᱢᱤ ᱡᱟᱦᱟᱸ ᱞᱮᱠᱟ ᱠᱚ ᱟᱱᱫᱳᱞᱚᱱᱮᱜᱼᱟ, ᱩᱱᱠᱩ ᱯᱨᱚᱛᱛᱮᱠ ᱫᱤᱱ ᱛᱮᱦᱮᱧ ᱨᱟᱡᱽᱡᱚ ᱨᱟᱡᱽᱱᱤᱛᱤ ᱨᱮ ᱢᱤᱫᱴᱟᱝ ᱠᱩᱲᱢᱤ ᱡᱟᱹᱛᱤ ᱠᱚ ᱪᱚᱨᱪᱟ ᱨᱮᱠᱚ ᱦᱮᱡ ᱟᱠᱟᱱᱟ, ᱡᱟᱦᱟᱸ ᱨᱮᱫᱚ ᱢᱟᱛᱨᱚ ᱱᱚᱣᱟ ᱡᱚᱝᱜᱚᱞ ᱢᱚᱦᱚᱞ ᱨᱮ, ᱯᱚᱥᱪᱤᱢ ᱢᱮᱫᱽᱱᱤᱯᱩᱨ ᱨᱮ, ᱡᱷᱟᱲᱜᱨᱟᱢ ᱨᱮ, ᱵᱟᱸᱠᱩᱲᱟ ᱨᱮ ᱟᱨ ᱯᱩᱨᱩᱞᱤᱭᱟᱹ ᱨᱮ, ᱦᱚᱸᱜᱼᱚ ᱱᱚᱣᱟ ᱴᱚᱴᱷᱟ ᱠᱚᱨᱮ ᱜᱮ ᱠᱩᱲᱢᱤ ᱠᱚ ᱢᱮᱱᱟᱜ ᱠᱚᱣᱟ᱾ ᱢᱮᱱᱠᱷᱟᱱ ᱱᱩᱠᱩ ᱜᱮ ᱨᱟᱡᱽᱡᱚ ᱨᱟᱡᱽᱱᱤᱛᱤ ᱨᱮ ᱟᱨ ᱵᱟᱝ ᱛᱮᱦᱮᱧ ᱢᱮᱱ ᱥᱴᱨᱤᱢ ᱢᱤᱰᱤᱭᱟ ᱠᱚᱨᱮ ᱦᱚᱸ ᱱᱩᱠᱩ ᱤᱫᱤ ᱠᱟᱛᱮ ᱟᱞᱳᱪᱚᱱᱟᱜ ᱠᱟᱱᱟ᱾ ᱢᱮᱱᱠᱷᱟᱱ ᱟᱵᱚ ᱟᱹᱫᱤᱵᱟᱹᱥᱤ ᱥᱟᱱᱛᱟᱲ ᱠᱚ, ᱟᱹᱫᱤᱵᱟᱹᱥᱤ ᱠᱚ ᱟᱨ ᱵᱟᱝ ᱥᱟᱱᱛᱟᱲ ᱠᱚᱦᱚᱸ ᱟᱵᱚ ᱩᱱᱟᱹᱜ ᱥᱟᱸᱜᱮ ᱯᱚᱱᱚᱛ ᱨᱮ ᱢᱮᱱᱟᱜ ᱵᱚᱱᱟ, ᱢᱮᱱᱠᱷᱟᱱ ᱟᱵᱚ ᱱᱚᱝᱠᱟᱱᱟᱜ ᱟᱞᱳᱪᱚᱱᱟ ᱨᱮ ᱵᱟᱵᱚᱱ ᱦᱮᱡ ᱫᱟᱲᱮᱭᱟᱜ ᱠᱟᱱᱟ, ᱥᱮ ᱱᱚᱝᱠᱟᱱᱟᱜ ᱟᱞᱳᱪᱚᱱᱟ ᱟᱵᱚ ᱤᱫᱤ ᱠᱟᱛᱮ ᱱᱚᱝᱠᱟᱱᱟᱜ ᱵᱟᱠᱚ ᱟᱞᱳᱪᱚᱱᱟᱭᱮᱫᱼᱟ᱾ ᱨᱤᱡᱮᱱ ᱫᱚ ᱱᱚᱣᱟ ᱠᱟᱱᱟ, ᱠᱟᱨᱚᱱ ᱟᱵᱚᱣᱟᱜ ᱮᱠᱴᱤᱵᱷᱤᱴᱤ ᱵᱟᱹᱱᱩᱜᱼᱟ᱾ ᱟᱵᱚ ᱟᱹᱫᱤᱵᱟᱹᱥᱤ ᱥᱟᱱᱛᱟᱲ ᱠᱚᱣᱟᱜ ᱟᱵᱚᱣᱟᱜ ᱮᱠᱴᱤᱵᱷᱤᱴᱤ ᱵᱟᱹᱱᱩᱜ ᱟᱱᱟ᱾ ᱟᱵᱚ ᱠᱷᱤᱞᱟᱯ ᱨᱮ ᱡᱟᱦᱟᱱᱟᱜ ᱨᱟᱭ ᱪᱟᱞᱟᱜ ᱠᱟᱱ ᱨᱮᱦᱚᱸ ᱱᱚᱣᱟ ᱨᱮᱱᱟᱜ ᱛᱤᱵᱨᱚ ᱵᱤᱨᱳᱫᱷᱤᱛᱟ ᱵᱟᱹᱱᱩᱜ ᱟᱱᱟ᱾ ᱴᱮᱠᱱᱤᱠ ᱵᱷᱟᱵᱛᱮ ᱟᱵᱚ ᱫᱚ ᱠᱩᱲᱢᱤ ᱥᱟᱞᱟᱜ ᱫᱚ ᱵᱟᱵᱚᱱ ᱞᱟᱹᱲᱦᱟᱹᱭᱟ ᱥᱮ ᱱᱩᱠᱩ ᱥᱟᱞᱟᱜ ᱫᱚ ᱵᱟᱵᱚᱱ ᱞᱟᱹᱲᱦᱟᱹᱭᱟ᱾ ᱢᱮᱱᱠᱷᱟᱱ ᱛᱮᱦᱮᱧ ᱫᱚ ᱡᱟᱦᱟᱸ ᱞᱮᱠᱟ ᱱᱚᱣᱟ ᱡᱟᱦᱟᱸ ᱵᱚᱱᱫ ᱵᱤᱨᱳᱫᱷᱤᱛᱟ ᱨᱮᱠᱚ ᱦᱮᱡ ᱮᱱᱟ, ᱱᱩᱠᱩ ᱫᱚ ᱟᱠᱚ ᱥᱚᱨᱟᱥᱚᱨᱤ ᱠᱚ ᱵᱤᱨᱳᱫᱷᱤᱛᱟ ᱠᱮᱜᱼᱟ᱾ ᱡᱟᱦᱟᱸ ᱞᱮᱠᱟ ᱠᱩᱲᱢᱤ ᱠᱚᱫᱚ ᱠᱚ ᱢᱚᱱᱮ ᱠᱮᱜᱼᱟ ᱟᱹᱫᱤᱵᱟᱹᱥᱤ ᱥᱮᱸᱜᱮᱞ ᱚᱵᱷᱤᱡᱟᱱ ᱟᱞᱮ ᱵᱤᱨᱩᱫᱽ ᱨᱮ ᱟᱱᱫᱳᱞᱚᱱᱮᱜᱼᱟ, ᱟᱞᱮ ᱟᱯᱮ ᱵᱤᱨᱩᱫᱽ ᱫᱚ ᱵᱟᱝ ᱟᱱᱫᱳᱞᱚᱱᱮᱜᱼᱟ᱾ ᱢᱟᱱᱮ ᱥᱚᱨᱠᱟᱨ ᱟᱢᱮᱢ ᱢᱮᱛᱟᱭ ᱠᱟᱱᱟ ᱡᱮ ᱱᱚᱣᱟ ᱫᱚ ᱟᱢ ᱵᱤᱪᱟᱹᱨ ᱵᱤᱥᱞᱮᱥᱚᱱ ᱢᱮ, ᱱᱩᱠᱩ ᱡᱩᱫᱤ ᱠᱚ ᱮᱥᱴᱤᱜᱼᱟ ᱟᱞᱮᱭᱟᱜ ᱠᱷᱚᱛᱤ ᱦᱩᱭᱩᱜᱼᱟ᱾ ᱚᱱᱠᱟᱜᱮ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱚ ᱞᱟᱹᱭ ᱠᱮᱜᱼᱟ, ᱟᱞᱮ ᱵᱤᱨᱩᱫᱽ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱵᱚᱱᱫ ᱛᱟᱭ᱾ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱟᱱᱮ ᱵᱤᱨᱳᱫᱷ ᱨᱮᱫᱚ ᱵᱚᱱᱫ ᱵᱟᱝ ᱠᱟᱱ ᱛᱟᱭᱟ᱾ ᱥᱚᱨᱠᱟᱨ ᱡᱮᱢᱚᱱ ᱟᱭᱤᱱ ᱠᱟᱹᱱᱩᱱᱮ ᱞᱟᱹᱜᱩᱭ ᱢᱟ, ᱟᱭᱤᱱ ᱠᱟᱹᱱᱩᱱ ᱵᱟᱝ ᱞᱟᱹᱜᱩᱜ ᱠᱟᱱᱟ, ᱱᱚᱣᱟ ᱤᱫᱤ ᱠᱟᱛᱮ ᱵᱚᱱᱫ ᱠᱟᱱᱟ᱾ ᱟᱫᱚ ᱪᱟᱦᱮ ᱡᱩᱫᱤ ᱚᱸᱰᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱭᱤᱱ ᱠᱟᱹᱱᱩᱱ ᱵᱟᱭ ᱢᱟᱱᱟᱣ ᱵᱟᱛᱟᱣᱟ, ᱛᱟᱦᱚᱞᱮ ᱦᱩᱭ ᱫᱟᱲᱮᱭᱟᱜᱼᱟ ᱩᱱᱤ ᱵᱤᱨᱳᱫᱷ ᱨᱮᱦᱚᱸ ᱵᱚᱱᱫ ᱪᱟᱞᱟᱜᱼᱟ᱾ ᱢᱮᱱᱠᱷᱟᱱ ᱥᱚᱨᱟᱥᱚᱨᱤ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱵᱤᱨᱳᱫᱷ ᱨᱮᱫᱚ ᱵᱚᱱᱫ ᱵᱟᱝ ᱠᱟᱱ ᱛᱟᱭᱟ᱾ ᱟᱨ ᱚᱱᱠᱟᱜᱮ ᱠᱩᱲᱢᱤ ᱤᱫᱤ ᱠᱟᱛᱮ ᱦᱚᱸ, ᱟᱫᱚ ᱱᱚᱣᱟ ᱜᱮ ᱞᱟᱹᱭ ᱛᱮᱱᱟᱜ ᱡᱮ ᱡᱟᱦᱟᱱᱟᱜ ᱜᱮ ᱡᱟᱦᱟᱸ ᱪᱤᱠᱟᱹᱜ ᱠᱟᱱ, ᱱᱤᱛ ᱦᱚᱸ ᱟᱵᱚᱨᱮᱱ ᱠᱤᱪᱷᱩᱜᱟᱱ ᱩᱥᱠᱟᱱᱤ ᱦᱚᱲ ᱢᱮᱱᱟᱜ ᱠᱚᱣᱟ, ᱚᱱᱟ ᱫᱚ ᱵᱤᱵᱷᱤᱱᱱᱚ ᱥᱚᱝᱜᱚᱴᱷᱚᱱ ᱨᱮ ᱱᱩᱠᱩ ᱠᱚ ᱩᱥᱠᱟᱹᱣᱮᱫ ᱵᱚᱱᱟ, ᱵᱟᱝᱟ ᱫᱟᱞ ᱠᱚᱣᱟ ᱵᱚᱱ, ᱛᱚᱞ ᱠᱚᱣᱟ ᱵᱚᱱ, ᱱᱚᱝᱠᱟᱱᱟᱜ᱾ ᱟᱨ ᱛᱮᱦᱮᱧ ᱟᱵᱚᱣᱟᱜ ᱢᱤᱫᱴᱟᱝ ᱞᱚᱠᱠᱷᱚᱱᱤᱭᱚ ᱡᱤᱱᱤᱥ ᱠᱟᱱᱟ, ᱟᱵᱚ ᱵᱚᱱ ᱧᱮᱞ ᱟᱠᱟᱫ ᱜᱮᱭᱟ ᱱᱤᱭᱟᱹ ᱢᱟᱲᱟᱝ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱹᱰᱤ ᱜᱚᱴᱟᱝ ᱟᱹᱫᱤᱵᱟᱹᱥᱤ ᱥᱮᱸᱜᱮᱞ ᱚᱵᱷᱤᱡᱟᱱᱟᱜ ᱡᱟᱦᱟᱸ ᱯᱨᱳᱜᱨᱟᱢ ᱠᱚ, ᱚᱱᱟ ᱠᱚ ᱵᱟᱧᱪᱟᱞ ᱨᱮᱱᱟᱜ ᱮ ᱨᱤᱠᱟᱹ ᱟᱠᱟᱫᱼᱟ᱾ ᱱᱚᱣᱟ ᱫᱚ ᱮᱠᱵᱟᱨᱮ ᱯᱨᱚᱢᱟᱱ ᱢᱮᱱᱟᱜᱼᱟ, ᱟᱹᱛᱷᱟᱹᱢ ᱯᱨᱚᱢᱟᱱ ᱢᱮᱱᱟᱜᱼᱟ᱾ ᱢᱮᱱᱠᱷᱟᱱ ᱟᱵᱚ ᱵᱚᱱ ᱧᱮᱞᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱚᱠᱟ ᱠᱟᱹᱢᱤ ᱦᱚᱨᱟ ᱦᱚᱸ ᱨᱮ ᱵᱟᱭ ᱵᱤᱨᱳᱫᱷᱤᱛᱟ ᱟᱠᱟᱫᱼᱟ, ᱟᱨ ᱵᱟᱝ ᱡᱟᱦᱟᱱᱟᱜ ᱯᱨᱳᱜᱨᱟᱢ ᱠᱚᱨᱮ ᱚᱱᱟᱨᱮ ᱵᱤᱥᱨᱤᱝᱠᱷᱚᱞᱟ ᱵᱟᱭ ᱛᱮᱭᱟᱨ ᱟᱠᱟᱫᱼᱟ᱾ ᱡᱟᱦᱟᱸ ᱞᱮᱠᱟ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱠᱤᱪᱷᱩᱜᱟᱱ ᱯᱟᱨᱜᱟᱱᱟᱣᱟᱜ ᱦᱚᱭᱛᱳ ᱱᱚᱣᱟ ᱢᱟᱱᱮ ᱩᱥᱠᱟᱹᱣ ᱛᱮ ᱱᱚᱝᱠᱟᱱᱟᱜ ᱠᱟᱹᱢᱤ ᱦᱩᱭᱩᱜ ᱠᱟᱱᱟ, ᱡᱟᱦᱟᱸ ᱨᱮᱫᱚ ᱱᱚᱰᱮ ᱦᱮᱡ ᱞᱮᱱᱠᱷᱟᱱ ᱥᱟᱞᱠᱷᱟᱱ ᱱᱚᱝᱠᱟᱭᱟᱵᱚᱱ, ᱦᱟᱸᱰᱮ ᱦᱮᱡ ᱞᱮᱱᱠᱷᱟᱱ ᱦᱟᱱᱠᱟᱭᱟᱵᱚᱱ, ᱥᱮ ᱟᱹᱫᱤᱵᱟᱹᱥᱤ ᱥᱮᱸᱜᱮᱞ ᱚᱵᱷᱤᱡᱟᱱ ᱱᱚᱰᱮ ᱠᱚ ᱦᱮᱡ ᱞᱮᱱᱠᱷᱟᱱ ᱫᱟᱞ ᱠᱚᱣᱟ ᱵᱚᱱ, ᱛᱚᱞ ᱠᱚᱣᱟ ᱵᱚᱱ, ᱞᱟᱜᱟ ᱰᱤᱜᱽᱞᱟᱹᱣ ᱠᱚᱣᱟ ᱵᱚᱱ, ᱦᱚᱸᱜᱼᱚ ᱱᱚᱝᱠᱟᱱᱟᱜ ᱡᱤᱱᱤᱥ ᱠᱚᱫᱚ, ᱱᱚᱣᱟ ᱠᱚᱫᱚ ᱠᱤᱱᱛᱩ ᱩᱱᱠᱩ ᱥᱚᱝᱜᱚᱴᱷᱚᱱ ᱥᱮᱫ ᱠᱷᱚᱱ ᱧᱮᱞᱚᱜ ᱠᱟᱱᱟ, ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱱᱚᱝᱠᱟᱱᱟᱜ ᱠᱚᱨᱢᱚᱥᱩᱪᱤ ᱨᱮ ᱥᱮ ᱱᱚᱝᱠᱟᱱᱟᱜ ᱫᱚ ᱵᱟᱭ ᱠᱟᱹᱢᱤ ᱠᱟᱱᱟ᱾ ᱚᱱᱟ ᱡᱚᱱᱱᱮ ᱟᱵᱚ ᱛᱮᱦᱮᱧ ᱫᱚ ᱩᱱᱠᱩ ᱠᱚ ᱡᱳᱜᱽᱜᱚ ᱡᱚᱵᱟᱵ ᱠᱚ ᱮᱢᱟᱫ ᱠᱚᱣᱟ᱾ ᱱᱚᱣᱟ 22 ᱛᱟᱹᱨᱤᱠᱷ ᱨᱮᱱᱟᱜ ᱡᱟᱦᱟᱸ ᱵᱚᱱᱫ, ᱱᱚᱣᱟ ᱨᱮ ᱡᱳᱜᱽᱜᱚ ᱡᱚᱵᱟᱵ ᱠᱚ ᱮᱢᱟᱫ ᱠᱚᱣᱟ᱾ ᱵᱟᱝᱟ, ᱦᱚᱲ ᱠᱚ ᱵᱩᱡᱷᱟᱹᱣᱮᱜᱼᱟ᱾ ᱱᱤᱛᱚᱜ ᱵᱩᱡᱷᱟᱹᱜ ᱠᱟᱱᱟ ᱡᱮ ᱦᱚᱲ ᱠᱚ ᱵᱩᱡᱷᱟᱹᱜᱼᱟ ᱡᱮ ᱚᱠᱟᱴᱟᱜ ᱫᱚ ᱵᱩᱜᱤ ᱠᱟᱱᱟ, ᱚᱠᱟᱴᱟᱜ ᱫᱚ ᱵᱟᱹᱲᱤᱡ ᱠᱟᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱚᱸ ᱥᱚᱢᱟᱡᱽ ᱨᱤᱱᱤᱡ ᱢᱤᱫᱴᱟᱝ ᱥᱚᱝᱜᱚᱴᱷᱚᱱ ᱠᱟᱱᱟᱭ, ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱦᱚᱸ ᱢᱤᱫᱴᱟᱝ ᱢᱟᱱᱮ ᱱᱚᱣᱟ ᱥᱚᱢᱟᱡᱽ ᱨᱤᱱᱤᱡ ᱢᱤᱫᱴᱟᱝ ᱥᱚᱝᱜᱚᱴᱷᱚᱱ ᱠᱟᱱᱟᱭ᱾ ᱚᱱᱟ ᱡᱚᱱᱱᱮ ᱩᱱᱠᱩᱣᱟᱜ ᱡᱟᱦᱟᱸ ᱵᱟᱹᱲᱤᱡ ᱠᱟᱱᱟ, ᱚᱱᱟ ᱫᱚ ᱠᱤᱱᱛᱩ ᱦᱚᱲ ᱵᱟᱠᱚ ᱟᱯᱱᱟᱨᱟ, ᱱᱟᱯᱟᱭᱟᱜ ᱫᱚ ᱱᱤᱦᱟᱹᱛ ᱠᱚ ᱟᱯᱱᱟᱨᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱟᱦᱟᱸ ᱱᱟᱯᱟᱭᱮ ᱠᱟᱹᱢᱤ ᱟᱠᱟᱫᱼᱟ, ᱱᱚᱣᱟ ᱞᱟᱹᱜᱤᱫ ᱫᱚ ᱥᱟᱱᱟᱢ ᱠᱚᱠᱚ ᱥᱟᱨᱦᱟᱣᱮᱭᱟ᱾ ᱢᱮᱱᱠᱷᱟᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱟᱦᱟᱸᱭ ᱫᱟᱞ ᱠᱚᱣᱟ, ᱛᱚᱞ ᱠᱚᱣᱟ, ᱱᱚᱝᱠᱟᱱᱟᱜ ᱵᱤᱥᱤᱝᱠᱷᱚᱞᱟᱭ ᱛᱮᱭᱟᱨᱟ ᱮᱴᱟᱜ ᱥᱚᱝᱜᱚᱴᱷᱚᱱ ᱪᱮᱛᱟᱱ ᱨᱮ, ᱱᱚᱣᱟ ᱫᱚ ᱠᱤᱱᱛᱩ ᱚᱠᱚᱭ ᱦᱚᱸ ᱵᱟᱠᱚ ᱢᱟᱱᱟᱣ ᱵᱟᱛᱟᱣᱟ᱾ ᱟᱨ ᱚᱱᱟ ᱚᱠᱚᱭ ᱦᱚᱸ ᱵᱟᱠᱚ ᱢᱟᱱᱟᱣ ᱵᱟᱛᱟᱣ ᱠᱟᱫ ᱛᱮᱜᱮ ᱩᱱ ᱦᱤᱞᱳᱜ ᱯᱷᱤᱞᱰ ᱨᱮ ᱵᱟᱠᱚ ᱟᱬᱜᱚ ᱫᱟᱲᱮ ᱠᱟᱣᱫᱟ᱾ ᱠᱟᱨᱚᱱ ᱱᱚᱣᱟ ᱨᱮ ᱡᱷᱚᱛᱚ ᱯᱟᱨᱜᱟᱱᱟ ᱦᱚᱸ ᱥᱚᱦᱚᱢᱚᱛ ᱵᱟᱹᱱᱩᱜ ᱠᱚᱣᱟ ᱡᱮ ᱩᱱᱠᱩ ᱵᱚᱱ ᱫᱟᱞ ᱨᱟᱠᱟᱵ ᱠᱚᱣᱟ, ᱛᱚᱞ ᱨᱟᱠᱟᱵ ᱠᱚᱣᱟ ᱵᱚᱱ᱾ ᱱᱚᱣᱟ ᱨᱮᱫᱚ ᱩᱱᱠᱩ ᱡᱷᱚᱛᱚ ᱯᱟᱨᱜᱟᱱᱟ ᱦᱚᱸ ᱥᱚᱦᱚᱢᱚᱛ ᱵᱟᱹᱱᱩᱜ ᱠᱚᱣᱟ᱾ ᱦᱚᱭᱛᱳ ᱠᱤᱪᱷᱩ ᱜᱟᱱ ᱯᱟᱨᱜᱟᱱᱟ ᱠᱚ, ᱦᱚᱭᱛᱳ ᱡᱟᱦᱟᱸ ᱞᱮᱠᱟ ᱢᱚᱬᱮ ᱛᱩᱨᱩᱭ ᱜᱚᱴᱟᱝ ᱯᱟᱨᱜᱟᱱᱟ ᱢᱮᱱᱟᱜ ᱠᱚᱣᱟ, ᱱᱩᱠᱩ ᱜᱮ ᱮᱠᱢᱟᱛᱨᱚ ᱱᱚᱝᱠᱟᱱᱟᱜ ᱠᱚᱫᱚ ᱠᱚ ᱨᱚᱲᱮᱫᱼᱟ᱾ ᱟᱨ ᱱᱩᱠᱩ ᱠᱟᱨᱚᱱ ᱛᱮᱜᱮ ᱯᱩᱨᱟᱹ ᱯᱟᱨᱜᱟᱱᱟ ᱢᱚᱦᱚᱞ ᱴᱟᱜ ᱜᱮ ᱫᱩᱥᱟᱹᱜ ᱠᱟᱱᱟ᱾ ᱟᱫᱚ ᱛᱮᱦᱮᱧ ᱫᱚ ᱱᱚᱣᱟ ᱤᱫᱤ ᱠᱟᱛᱮ ᱫᱚ ᱱᱚᱣᱟ ᱜᱤᱧ ᱢᱮᱱᱟ, ᱵᱚᱱᱫᱷ ᱦᱚᱸ ᱥᱚᱯᱷᱚᱞ ᱮᱱᱟ᱾ ᱟᱵᱚ ᱥᱟᱱᱟᱢ ᱠᱚ ᱡᱩᱢᱤᱫ ᱦᱩᱭᱩᱜ ᱛᱟᱵᱚᱱᱟ, ᱵᱟᱝᱠᱷᱟᱱ ᱱᱚᱣᱟ ᱠᱩᱲᱢᱤ ᱤᱥᱩ ᱤᱫᱤ ᱠᱟᱛᱮ ᱱᱩᱱᱟᱹᱜ ᱡᱩᱫᱤ ᱟᱵᱚ ᱡᱟᱹᱯᱤᱫ ᱠᱟᱜᱼᱟ ᱵᱚᱱ, ᱛᱚᱵᱮ ᱠᱷᱟᱱ ᱠᱩᱲᱢᱤ ᱫᱚ ᱥᱟᱹᱨᱤ ᱥᱟᱹᱨᱤ ᱠᱚ ᱢᱟᱱᱮ ST ᱠᱚᱣᱟ᱾ ᱠᱟᱨᱚᱱ ᱦᱩᱭᱩᱜ ᱠᱟᱱᱟ, ᱩᱱᱠᱩ ᱡᱟᱦᱟᱸ ᱞᱮᱠᱟ ᱠᱚ ᱯᱮᱥᱟᱨᱮᱫ ᱠᱚᱣᱟ ᱡᱷᱚᱛᱚ ᱨᱟᱡᱽᱱᱳᱭᱛᱤᱠ ᱨᱮ, ᱪᱟᱦᱮ TMC, ᱪᱟᱦᱮ BJP, ᱪᱟᱦᱮ CPM, ᱪᱟᱦᱮ ᱠᱚᱝᱜᱨᱮᱥ, ᱥᱟᱱᱟᱢ ᱠᱚᱠᱚ ᱵᱩᱡᱷᱟᱹᱣ ᱦᱚᱪᱚᱭᱮᱫ ᱠᱚᱣᱟ ᱡᱮ ᱟᱞᱮ ᱱᱚᱣᱟ ᱡᱩᱫᱤ ᱟᱯᱮ ᱵᱟᱯᱮ ᱠᱚᱨᱟᱣ ᱞᱮᱭᱟ ᱥᱮ ᱵᱟᱯᱮ ST ᱞᱮᱭᱟ, ᱛᱚᱵᱮ ᱠᱷᱟᱱ ᱫᱚ ᱟᱞᱮ ᱢᱤᱫᱴᱟᱝ ᱵᱷᱳᱴ ᱨᱮ ᱮᱥᱮᱨ ᱞᱮ ᱜᱤᱰᱤᱭᱟ᱾ ᱚᱱᱟ ᱫᱚ ᱞᱟᱦᱟ ᱠᱷᱚᱱ ᱜᱮ᱾ ᱢᱮᱱᱠᱷᱟᱱ ᱟᱵᱚ ᱫᱚᱵᱚᱱ ᱞᱟᱹᱭᱟ, ᱢᱟᱱᱮ ᱩᱱᱠᱩ ᱫᱚ ᱞᱟᱹᱭ ᱦᱚᱸ ᱡᱟᱦᱟᱸ ᱞᱮᱠᱟ ᱟᱨ ᱠᱟᱹᱢᱤ ᱦᱚᱸᱠᱚ ᱥᱟᱵ ᱟᱠᱟᱫᱟ, ᱱᱤᱛ ᱠᱷᱚᱱ ᱜᱮ ᱠᱟᱹᱢᱤ ᱠᱚ ᱥᱟᱵ ᱟᱠᱟᱫᱟ᱾ ᱨᱟᱡᱽᱱᱳᱭᱛᱤᱠ ᱯᱟᱨᱴᱤ ᱠᱚ ᱵᱚᱛᱚᱨᱚᱜ ᱠᱟᱱᱟ, ᱵᱟᱝᱟ ᱠᱩᱲᱢᱤ, ᱡᱩᱫᱤ ᱠᱩᱲᱢᱤᱭᱟᱜ ᱵᱟᱵᱚᱱ ᱵᱷᱟᱵᱟ, ᱛᱟᱦᱚᱞᱮ ᱥᱚᱢᱚᱥᱥᱟ ᱦᱩᱭ ᱫᱟᱲᱮᱭᱟᱜ ᱛᱟᱵᱚᱱᱟ, ᱟᱵᱚᱣᱟᱜ ᱨᱟᱡᱽᱱᱳᱭᱛᱤᱠ ᱤᱭᱟᱹᱨᱮ ᱜᱮᱫ ᱫᱟᱲᱮᱭᱟᱜ ᱛᱟᱵᱚᱱᱟ ᱵᱷᱳᱴ ᱠᱚ᱾ ᱚᱱᱠᱟᱜᱮ ᱟᱵᱚ ᱫᱚ ᱠᱤᱱᱛᱩ ᱵᱚᱱ ᱞᱟᱹᱭᱮᱜᱼᱟ ᱡᱮ ᱟᱞᱮ ᱢᱟᱱᱮ ᱵᱷᱳᱴ ᱵᱟᱠᱥ ᱨᱮ ᱚᱱᱟ ᱨᱮᱱᱟᱜ ᱡᱳᱜᱽᱜᱚ ᱡᱚᱵᱟᱵ ᱞᱮ ᱮᱢᱟ ᱯᱮᱭᱟ᱾ ᱟᱨᱮ ᱛᱮᱦᱮᱧ ᱡᱩᱫᱤ ᱟᱠᱚ ᱠᱩᱲᱢᱤ ᱠᱚᱭ ST ᱠᱚᱣᱟ, ᱟᱢ ᱡᱩᱫᱤ ᱛᱮᱦᱮᱧ TMC ᱥᱚᱨᱠᱟᱨᱮ ST ᱠᱮᱫ ᱠᱚᱣᱟ, ᱟᱨ ᱚᱱᱟ ᱤᱭᱟᱹ ᱠᱟᱛᱮ ᱡᱩᱫᱤ ᱠᱮᱱᱫᱨᱚ ᱥᱚᱨᱠᱟᱨ ᱦᱚᱸᱭ ST ᱠᱮᱫ ᱠᱚᱣᱟ, ᱟᱢ TMC ᱥᱚᱨᱠᱟᱨ ᱳᱭᱮᱥᱴ ᱵᱮᱝᱜᱚᱞ ᱠᱷᱚᱱᱮᱢ ᱦᱟᱨᱟᱣ ᱠᱮᱫᱮᱭᱟ, ᱟᱢᱟᱜ ᱯᱷᱟᱭᱫᱟ ᱫᱚ ᱪᱮᱫ ᱦᱩᱭᱱᱟ? ᱟᱢ ᱠᱷᱤᱞᱟᱯ ᱨᱮ ᱨᱟᱭ ᱛᱚ ᱪᱟᱞᱟᱣᱱᱟ, ᱟᱢ ᱠᱷᱤᱞᱟᱯ ᱨᱮ ᱨᱟᱭ ᱛᱚ ᱪᱟᱞᱟᱣᱱᱟ᱾ ᱠᱟᱨᱚᱱ ᱟᱢ ᱡᱟᱦᱟᱸ ᱞᱮᱠᱟᱢ ᱟᱥᱚᱝᱠᱟ ᱞᱟᱜᱼᱟ, ᱡᱟᱦᱟᱸ ᱞᱮᱠᱟ ᱟᱢ ᱩᱱᱠᱩ ᱡᱩᱫᱤ ᱠᱚ STᱜᱼᱟ, ᱛᱟᱦᱚᱞᱮ ᱟᱢᱮᱢ ᱜᱩᱡᱩᱜᱼᱟ, ᱟᱢ ᱚᱱᱠᱟᱱᱟᱜ ᱩᱱᱠᱩ ᱥᱟᱞᱟᱜ ᱟᱢ ᱵᱟᱢ ᱫᱟᱲᱮᱭᱟᱜᱼᱟ ᱚᱠᱟᱴᱟᱜ ᱛᱮᱦᱚᱸ᱾ ᱟᱢ ᱛᱚ ᱥᱟᱹᱨᱤ ᱥᱟᱹᱨᱤ ᱜᱮ ᱟᱫᱚ ᱵᱟᱢ ᱫᱟᱲᱮᱭᱟᱜᱼᱟ᱾ ᱟᱢ ᱩᱱᱤ ᱵᱚᱭᱠᱚᱴ ᱠᱟᱛᱮ ᱪᱮᱫ ᱦᱩᱭᱩᱜᱼᱟ? ᱟᱢ ᱤᱭᱟᱹ ᱠᱟᱛᱮ, ᱩᱱᱤ ᱵᱷᱳᱴ ᱵᱟᱝ ᱮᱢ ᱠᱟᱛᱮ ᱥᱮ ᱩᱱᱤ ᱦᱟᱨᱟᱣ ᱠᱟᱛᱮ ᱪᱮᱫ ᱦᱚᱸ ᱞᱟᱵᱷ ᱫᱚ ᱵᱟᱝ ᱦᱩᱭᱩᱜᱼᱟ᱾ ᱚᱱᱟ ᱮᱛᱚᱦᱚᱵ ᱨᱮ ᱚᱱᱟ ᱡᱤᱱᱤᱥ ᱵᱩᱡᱷᱟᱹᱣ ᱦᱚᱪᱚ ᱦᱩᱭᱩᱜᱼᱟ, ᱠᱟᱹᱢᱤ ᱠᱚᱨᱟᱣ ᱢᱟᱲᱟᱝ ᱨᱮ᱾ ᱠᱚᱨᱟᱣ ᱠᱟᱛᱮ ᱡᱩᱫᱤ ᱟᱵᱚ ᱵᱚᱱ ᱯᱨᱚᱛᱤᱵᱟᱫᱟ, ᱚᱱᱟ ᱫᱚ ᱪᱮᱫ ᱦᱚᱸ ᱞᱟᱵᱷ ᱫᱚ ᱵᱟᱝ ᱦᱩᱭᱩᱜᱼᱟ᱾ ᱠᱚᱨᱟᱣ ᱢᱟᱲᱟᱝ ᱠᱷᱚᱱ ᱯᱨᱚᱛᱤᱵᱟᱫ ᱦᱩᱭᱩᱜᱼᱟ, ᱡᱟᱦᱟᱸᱛᱮ ᱵᱟᱭ ᱠᱚᱨᱟᱣ ᱫᱟᱲᱮᱭᱟᱜ ᱢᱟ, ᱟᱵᱚ ᱮᱜᱮᱱᱥᱴ ᱨᱮ ᱨᱟᱭ ᱵᱟᱝ ᱪᱟᱞᱟᱜ ᱢᱟ᱾ ᱵᱤᱪᱟᱹᱨ ᱵᱟᱝ ᱪᱟᱞᱟᱜ ᱢᱟ, ᱡᱟᱦᱟᱱᱟᱜ ᱟᱹᱛᱷᱟᱹᱣᱲᱤ ᱵᱤᱪᱟᱹᱨ᱾ ᱠᱟᱨᱚᱱ ᱚᱱᱟ ᱫᱚ ᱥᱤᱥᱴᱮᱢᱮᱴᱤᱠ ᱡᱩᱫᱤ ᱪᱟᱞᱟᱜᱼᱟ, ᱥᱤᱥᱴᱮᱢᱮᱴᱤᱠ ᱡᱩᱫᱤ ᱥᱟᱹᱨᱤᱜᱮ ᱩᱱᱠᱩ ᱠᱚ ᱮᱥᱴᱤ ᱠᱟᱱᱟ ᱥᱮ ᱠᱚ ᱮᱥᱴᱤ ᱫᱟᱲᱮᱭᱟᱜᱼᱟ, ᱩᱱᱠᱩ ᱴᱷᱮᱱ ᱚᱱᱟ ᱠᱨᱟᱭᱴᱮᱨᱤᱭᱟ ᱠᱚ ᱢᱮᱱᱟᱜᱼᱟ, ᱛᱟᱦᱚᱞᱮ ᱴᱷᱤᱠ ᱜᱮᱭᱟ, ᱚᱱᱟ ᱫᱚ ᱚᱥᱩᱵᱤᱫᱷᱟ ᱵᱟᱝ ᱠᱟᱱᱟ᱾ ᱢᱮᱱᱠᱷᱟᱱ ᱟᱵᱚᱣᱟᱜ ᱵᱟᱲᱟᱭ ᱢᱮᱱᱟᱜᱼᱟ ᱡᱮ ᱩᱱᱠᱩ ᱴᱷᱮᱱ ᱫᱚ ᱮᱥᱴᱤ ᱠᱨᱟᱭᱴᱮᱨᱤᱭᱟ ᱵᱟᱹᱱᱩᱜ ᱟᱱᱟ᱾ ᱟᱹᱰᱤ ᱠᱤᱪᱷᱩ ᱟᱛᱷᱟᱢ ᱡᱤᱱᱤᱥ ᱜᱮ ᱟᱹᱫᱤᱵᱟᱹᱥᱤ ᱥᱮ ᱮᱥᱴᱤ ᱦᱩᱭ ᱞᱟᱹᱜᱤᱫ ᱡᱟᱦᱟᱸ ᱡᱟᱦᱟᱸ ᱢᱟᱱᱮ ᱤᱭᱟᱹ ᱠᱚ ᱢᱮᱱᱟᱜᱼᱟ, ᱠᱨᱟᱭᱴᱮᱨᱤᱭᱟ ᱠᱚ ᱢᱮᱱᱟᱜᱼᱟ, ᱚᱱᱟ ᱟᱠᱚ ᱵᱷᱤᱛᱤᱨ ᱨᱮ ᱵᱟᱹᱱᱩᱜᱼᱟ᱾ ᱢᱟ ᱮᱱᱠᱷᱟᱱ ᱤᱧ ᱯᱟᱦᱴᱟ ᱥᱮᱫ ᱠᱷᱚᱱ ᱟᱨᱦᱚᱸ ᱫᱚᱦᱲᱟ ᱠᱟᱛᱮ ᱡᱚᱦᱟᱨ᱾ ᱟᱨ ᱱᱚᱣᱟ ᱜᱤᱧ ᱞᱟᱹᱭᱟ ᱡᱮ ᱟᱵᱚ ᱥᱟᱱᱟᱢ ᱟᱹᱫᱤᱵᱟᱹᱥᱤ ᱥᱚᱝᱜᱚᱴᱷᱚᱱ ᱠᱚ ᱢᱤᱫᱚᱜ ᱦᱩᱭᱩᱜ ᱛᱟᱵᱚᱱᱟ᱾ ᱟᱵᱚ ᱡᱩᱫᱤ ᱯᱚᱨᱚᱥᱯᱚᱨ ᱟᱵᱚ ᱜᱟᱛᱮ ᱜᱟᱯᱟᱛᱮ ᱠᱟᱛᱮ ᱵᱚᱱ ᱠᱟᱹᱢᱤᱭᱟ, ᱪᱟᱦᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱟᱹᱫᱤᱵᱟᱹᱥᱤ ᱥᱮᱸᱜᱮᱞ ᱚᱵᱷᱤᱡᱟᱱ, ᱟᱨᱦᱚᱸ ᱡᱚᱛᱚ ᱜᱩᱞᱳ ᱥᱚᱝᱜᱚᱴᱷᱚᱱ ᱢᱮᱱᱟᱜ ᱠᱚᱣᱟ, ᱟᱨ ᱱᱚᱣᱟ ᱨᱮᱫᱚ ᱡᱟᱦᱟᱸᱭ ᱠᱚᱠᱚ ᱞᱤᱰ ᱮᱜᱼᱟ, ᱱᱚᱣᱟ ᱫᱚ ᱮᱠᱢᱟᱛᱨᱚ ᱟᱵᱚ ᱥᱟᱱᱛᱟᱲ ᱠᱚᱜᱮ ᱵᱚᱱ ᱞᱤᱰ ᱮᱜᱼᱟ᱾ ᱪᱟᱦᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮᱦᱚᱸ ᱥᱟᱱᱛᱟᱲ ᱠᱚᱜᱮ ᱠᱚ ᱞᱤᱰ ᱮᱜᱼᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱚᱝᱜᱚᱴᱷᱚᱱ ᱨᱮᱦᱚᱸ ᱥᱟᱱᱛᱟᱲ ᱠᱚᱜᱮ ᱠᱚ ᱞᱤᱰ ᱮᱜᱼᱟ, ᱟᱹᱫᱤᱵᱟᱹᱥᱤ ᱳᱭᱠᱠᱚ ᱢᱚᱧᱪᱚ ᱨᱮᱱ ᱤᱭᱟᱹ ᱠᱚᱦᱚᱸ, ᱩᱱᱠᱩ ᱦᱚᱸ ᱥᱟᱱᱛᱟᱲ ᱠᱚᱜᱮ ᱠᱚ ᱞᱤᱰ ᱮᱜᱼᱟ᱾ ᱚᱱᱠᱟ ᱞᱮᱠᱟᱛᱮ ᱟᱵᱚ ᱥᱟᱱᱟᱢ ᱠᱚ ᱡᱩᱫᱤ ᱵᱚᱱ ᱢᱤᱫᱚᱜᱼᱟ, ᱟᱵᱚ ᱯᱩᱨᱟᱹ ᱥᱟᱱᱛᱟᱲ ᱢᱮᱱᱟᱜ ᱵᱚᱱᱟ, ᱟᱵᱚ ᱥᱟᱱᱟᱢ ᱡᱩᱫᱤ ᱵᱚᱱ ᱢᱤᱫᱚᱜᱼᱟ, ᱟᱨᱦᱚᱸ ᱡᱟᱦᱟᱸᱭ ᱟᱵᱚᱨᱮᱱ ᱟᱹᱫᱤᱵᱟᱹᱥᱤ ᱵᱚᱭᱦᱟ ᱠᱚ ᱢᱮᱱᱟᱜ ᱠᱚᱣᱟ, ᱱᱚᱣᱟ ᱵᱤᱨᱩᱫᱽ ᱨᱮ, ᱡᱮ ᱠᱩᱲᱢᱤ ᱠᱚᱣᱟᱜ ᱮᱥᱴᱤ ᱵᱤᱨᱩᱫᱽ ᱨᱮ ᱟᱵᱚ ᱵᱚᱱ ᱟᱱᱫᱳᱞᱚᱱ ᱞᱮᱠᱷᱟᱱ ᱟᱵᱚ ᱵᱚᱱ ᱡᱤᱛᱠᱟᱹᱨᱚᱜᱼᱟ ᱟᱹᱰᱤ ᱤᱡᱤᱞᱤ᱾ ᱟᱨ ᱱᱚᱣᱟ ᱦᱚᱸ ᱢᱤᱫᱴᱟᱝ ᱨᱟᱡᱽᱡᱚ ᱨᱟᱡᱽᱱᱤᱛᱤ ᱠᱷᱚᱱ ᱮᱦᱚᱵ ᱠᱟᱛᱮ ᱠᱮᱱᱫᱨᱚ ᱨᱮᱱᱟᱜ ᱨᱟᱡᱽᱱᱤᱛᱤ, ᱢᱟᱱᱮ ᱫᱤᱥᱚᱢ ᱨᱮᱱᱟᱜ ᱨᱟᱡᱽᱱᱤᱛᱤ ᱦᱚᱸ, ᱵᱷᱟᱨᱚᱛ ᱫᱤᱥᱚᱢ ᱨᱮᱱᱟᱜ ᱨᱟᱡᱽᱱᱤᱛᱤ ᱨᱮᱦᱚᱸ ᱢᱤᱫᱴᱟᱝ ᱟᱵᱚᱣᱟᱜ ᱮᱱᱮᱢ ᱛᱟᱦᱮᱱᱟ, ᱜᱩᱨᱩᱛᱛᱚ ᱛᱟᱦᱮᱱᱟ᱾ ᱡᱟᱦᱟᱸᱭ ᱯᱟᱨᱴᱤ ᱜᱮ ᱦᱩᱭ ᱦᱚᱪᱚᱣᱟᱱ, ᱩᱱᱤ ᱵᱚᱛᱚᱨ ᱛᱟᱦᱮᱱ ᱛᱟᱭᱟ, ᱵᱟᱝᱟ ᱱᱩᱠᱩ ᱢᱤᱫᱴᱟᱝ ᱟᱹᱰᱤ ᱢᱟᱨᱟᱝ ᱮᱨᱤᱭᱟ ᱨᱮ ᱢᱮᱱᱟᱜ ᱠᱚᱣᱟ, ᱟᱹᱰᱤ ᱢᱟᱨᱟᱝ ᱵᱷᱳᱴ ᱵᱮᱝᱠ ᱢᱮᱱᱟᱜᱼᱟ᱾ ᱱᱚᱣᱟ ᱫᱚ ᱠᱤᱱᱛᱩ ᱡᱟᱦᱟᱸ ᱥᱮᱫ ᱜᱮ ᱪᱟᱞᱟᱜᱼᱟ, ᱚᱱᱛᱮ ᱫᱚ ᱢᱟᱱᱮ ᱥᱚᱨᱠᱟᱨᱮ ᱜᱚᱲᱦᱚᱱᱚᱜᱼᱟ᱾ ᱚᱱᱟ ᱡᱚᱱᱱᱮ ᱜᱮ ᱟᱵᱚ ᱠᱚᱴᱷᱮᱱ ᱞᱟᱹᱭ ᱱᱚᱣᱟ ᱠᱟᱱᱟ, ᱟᱵᱚ ᱥᱟᱱᱟᱢ ᱠᱚᱜᱮ ᱵᱚᱱ ᱡᱩᱢᱤᱫᱚᱜᱼᱟ᱾ ᱥᱟᱱᱟᱢ ᱠᱚ ᱡᱩᱢᱤᱫ ᱠᱟᱛᱮ ᱮᱱᱟᱜ ᱜᱮ ᱟᱵᱚ ᱡᱟᱦᱟᱱᱟᱜ ᱵᱚᱱ ᱡᱤᱛᱠᱟᱹᱨ ᱫᱟᱲᱮᱭᱟᱜᱼᱟ᱾ ᱟᱵᱚ ᱵᱷᱤᱛᱤᱨ ᱨᱮ ᱦᱤᱥᱟᱹ ᱦᱩᱞᱩᱝ, ᱦᱟᱹᱱᱤ ᱵᱚᱱ ᱫᱟᱞᱮᱭᱟ, ᱱᱩᱭ ᱵᱚᱱ ᱛᱚᱞᱮᱭᱟ, ᱦᱟᱹᱱᱤ ᱵᱟᱵᱚᱱ ᱵᱚᱞᱚ ᱦᱚᱪᱚᱣᱟᱭ,